ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ᱾ ᱫᱷᱚᱨᱚᱢ ᱫᱟᱥ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱥᱟᱶᱛᱮ ᱤᱧ ᱠᱚᱞᱯᱚᱱᱟ ᱢᱩᱨᱢᱩ᱾ 18 ᱟᱱᱟᱜ ᱞᱳᱠᱥᱚᱵᱷᱟ ᱵᱟᱪᱷᱱᱟᱣ ᱨᱮᱭᱟᱜ ᱫᱤᱥᱚᱢ ᱨᱮᱭᱟᱜ 543 ᱜᱚᱴᱟᱝ ᱟᱥᱚᱱ ᱦᱟᱜ ᱵᱷᱳᱴ ᱞᱮᱠᱷᱟ ᱪᱟᱞᱟᱜ ᱠᱟᱱᱟ᱾ ᱞᱮᱠᱷᱟ ᱨᱮ ᱵᱤᱡᱮᱯᱤ ᱟᱹᱭᱩᱨ ᱛᱮᱱᱟᱜ ᱮᱱᱰᱤᱮ ᱡᱳᱴ ᱠᱚ ᱞᱟᱦᱟ ᱟᱠᱟᱱᱟ᱾ ᱦᱮᱯᱨᱟᱣ ᱪᱟᱞᱟᱜ ᱠᱟᱱᱟ ᱵᱤᱨᱳᱫᱷᱤ ᱤᱱᱰᱤᱭᱟ ᱡᱳᱴ ᱥᱟᱶᱛᱮ᱾ ᱢᱩᱪᱟᱹᱫ ᱫᱷᱟᱹᱵᱤᱡ ᱛᱮ ᱧᱟᱢ ᱟᱠᱟᱱ ᱠᱷᱚᱵᱚᱨ ᱨᱮ ᱵᱤᱡᱮᱯᱤ 222 ᱨᱮᱭ ᱞᱟᱦᱟ ᱟᱠᱟᱱᱟ ᱟᱨ 21 ᱴᱟᱝ ᱟᱥᱚᱱ ᱨᱮᱭ ᱡᱤᱛᱟᱹᱣ ᱟᱠᱟᱱᱟ᱾ ᱚᱱᱛᱮ ᱠᱚᱝᱜᱨᱮᱥ 94 ᱜᱚᱴᱟᱝ ᱨᱮᱭ ᱞᱟᱦᱟ ᱟᱠᱟᱱᱟ, ᱯᱩᱱᱭᱟ ᱨᱮᱭ ᱡᱤᱛᱟᱹᱣ ᱟᱠᱟᱱᱟ᱾ ᱡᱚᱱᱚᱛᱟ ᱫᱚᱞ ᱥᱮᱠᱩᱞᱟᱨ ᱮ ᱧᱟᱢ ᱟᱠᱟᱫᱟ ᱵᱟᱨᱭᱟ ᱟᱥᱚᱱ᱾ ᱥᱤᱵᱥᱮᱱᱟ ᱩᱫᱽᱵᱷᱚᱵ ᱴᱷᱟᱠᱨᱮ ᱜᱩᱴ ᱟᱨ ᱟᱢ ᱟᱫᱢᱤ ᱯᱟᱨᱴᱤᱭᱟᱜ ᱫᱟᱠᱷᱚᱨ ᱨᱮ ᱢᱤᱫᱴᱟᱝ ᱠᱟᱛᱮ ᱟᱥᱚᱱ ᱥᱮᱱ ᱟᱠᱟᱱᱟ᱾ ᱦᱤᱱᱫᱩᱥᱛᱟᱱᱤ ᱟᱣᱟᱢ ᱢᱳᱨᱪᱟ ᱟᱨ ᱮᱱᱥᱤᱯᱤ ᱢᱤᱫᱴᱟᱝ ᱠᱟᱛᱮ ᱟᱥᱚᱱ ᱠᱤᱱ ᱡᱤᱛᱟᱹᱣ ᱟᱠᱟᱱᱟ᱾ ᱥᱚᱨᱵᱚ ᱵᱷᱟᱨᱚᱛᱤᱭᱚ ᱛᱨᱤᱱᱚᱢᱩᱞ ᱠᱚᱝᱜᱨᱮᱥ ᱢᱤᱫᱴᱟᱝ ᱟᱥᱚᱱ ᱨᱮᱭ ᱡᱤᱛᱟᱹᱣ ᱟᱠᱟᱱᱟ, 28 ᱜᱚᱴᱟᱝ ᱨᱮᱭ ᱞᱟᱦᱟ ᱟᱠᱟᱱᱟ᱾ ᱵᱤᱡᱮᱯᱤ 12 ᱜᱚᱴᱟᱝ ᱟᱥᱚᱱ ᱨᱮᱭ ᱞᱟᱦᱟ ᱟᱠᱟᱱᱟ, ᱠᱚᱝᱜᱨᱮᱥ ᱢᱤᱫᱴᱟᱝ ᱨᱮᱭ ᱞᱟᱦᱟ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱭᱟᱜ ᱠᱳᱞᱠᱟᱛᱟ ᱩᱛᱛᱚᱨ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱥᱩᱫᱤᱯ ᱵᱚᱱᱫᱳᱯᱟᱫᱽᱫᱷᱟᱭ ᱟᱡᱤᱡ ᱥᱩᱨ ᱦᱮᱯᱮᱨᱤᱭᱟᱹ ᱵᱤᱡᱮᱯᱤ ᱨᱮᱱ ᱛᱟᱯᱚᱥ ᱨᱟᱭ ᱠᱷᱚᱱ 38,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱠᱳᱞᱠᱟᱛᱟ ᱫᱚᱠᱷᱤᱱ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱢᱟᱞᱟ ᱨᱟᱭ ᱵᱤᱡᱮᱯᱤ ᱨᱮᱱ ᱨᱟᱹᱥᱤᱭᱟᱹ ᱫᱮᱵᱚᱥᱨᱤ ᱪᱳᱣᱫᱷᱩᱨᱤ ᱠᱷᱚᱱ 1,61,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱩᱛᱛᱚᱨ 24 ᱯᱚᱨᱜᱚᱱᱟ ᱨᱮᱭᱟᱜ ᱵᱟᱨᱟᱥᱚᱛ, ᱵᱚᱥᱤᱨᱦᱟᱴ ᱟᱨ ᱫᱚᱢᱫᱚᱢ ᱠᱮᱱᱫᱨᱚ ᱨᱮᱦᱚᱸ ᱛᱨᱤᱱᱚᱢᱩᱞ ᱠᱚᱝᱜᱨᱮᱥ ᱨᱮᱱ ᱨᱟᱹᱥᱤᱭᱟᱹ ᱜᱮᱠᱚ ᱞᱟᱦᱟ ᱟᱠᱟᱱᱟ᱾ ᱵᱟᱨᱟᱥᱚᱛ ᱨᱮ ᱛᱨᱤᱱᱚᱢᱩᱞ ᱨᱮᱱ ᱠᱟᱠᱚᱞᱤ ᱜᱷᱳᱥ ᱫᱚᱥᱛᱤᱫᱟᱨ ᱵᱤᱡᱮᱯᱤ ᱨᱮᱱ ᱥᱚᱯᱚᱱ ᱢᱚᱡᱩᱢᱫᱟᱨ ᱵᱷᱳᱴᱟᱨ ᱠᱷᱚᱱ 94,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱵᱚᱥᱤᱨᱦᱟᱴ ᱨᱮ ᱛᱨᱤᱱᱚᱢᱩᱞ ᱨᱮᱱ ᱦᱟᱡᱤ ᱱᱚᱡᱨᱩᱞ ᱤᱥᱞᱟᱢ ᱵᱤᱡᱮᱯᱤ ᱨᱮᱱ ᱨᱮᱠᱷᱟ ᱯᱟᱛᱨᱚ ᱠᱷᱚᱱᱮ ᱞᱟᱦᱟ ᱟᱠᱟᱱᱟ᱾ ᱫᱚᱢᱫᱚᱢ ᱨᱮ ᱛᱨᱤᱱᱚᱢᱩᱞ ᱠᱚᱝᱜᱨᱮᱥ ᱨᱮᱱ ᱥᱳᱜᱚᱛᱚ ᱨᱟᱭ ᱵᱤᱡᱮᱯᱤ ᱨᱮᱱ ᱨᱟᱹᱥᱤᱭᱟᱹ ᱥᱤᱞᱵᱷᱚᱫᱨᱚ ᱠᱷᱚᱱ 44,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱫᱚᱠᱷᱤᱱ 24 ᱯᱚᱨᱜᱚᱱᱟ ᱨᱮᱭᱟᱜ ᱢᱚᱛᱷᱩᱨᱟᱯᱩᱨ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱵᱟᱯᱤ ᱦᱟᱞᱫᱟᱨ ᱮ ᱞᱟᱦᱟ ᱟᱠᱟᱱᱟ᱾ ᱵᱟᱸᱠᱩᱲᱟ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱮᱱ ᱚᱨᱩᱯ ᱪᱚᱠᱨᱚᱵᱚᱨᱛᱤ ᱵᱤᱡᱮᱯᱤ ᱨᱟᱹᱥᱤᱭᱟᱹ ᱰᱚᱠᱴᱚᱨ ᱥᱩᱵᱷᱟᱥ ᱥᱚᱨᱠᱟᱨ ᱠᱷᱚᱱ 15,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱵᱤᱥᱱᱩᱯᱩᱨ ᱨᱮ ᱵᱤᱡᱮᱯᱤ ᱨᱮᱱ ᱥᱳᱣᱢᱤᱛᱨᱚ ᱠᱷᱟᱸ ᱛᱨᱤᱱᱚᱢᱩᱞ ᱠᱚᱝᱜᱨᱮᱥ ᱨᱮᱱ ᱥᱩᱡᱟᱛᱟ ᱢᱚᱱᱰᱚᱞ ᱠᱷᱚᱱ 17,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱯᱩᱨᱩᱞᱤᱭᱟᱹ ᱟᱥᱚᱱ ᱨᱮ ᱵᱤᱡᱮᱯᱤ ᱨᱮᱱ ᱨᱟᱹᱥᱤᱭᱟᱹ ᱡᱳᱛᱤᱨᱢᱚᱭ ᱥᱤᱝ ᱢᱟᱦᱟᱛᱚ ᱛᱨᱤᱱᱚᱢᱩᱞ ᱠᱚᱝᱜᱨᱮᱥ ᱨᱮᱱ ᱨᱟᱹᱥᱤᱭᱟᱹ ᱥᱟᱱᱛᱤᱨᱟᱢ ᱢᱟᱦᱟᱛᱚ ᱠᱷᱚᱱ 3,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱢᱩᱨᱥᱤᱫᱟᱵᱟᱫᱽ ᱨᱮᱭᱟᱜ ᱵᱚᱦᱚᱨᱚᱢᱯᱩᱨ ᱟᱥᱚᱱ ᱨᱮ ᱠᱚᱝᱜᱨᱮᱥ ᱨᱮᱱ ᱚᱫᱷᱤᱨ ᱨᱚᱧᱡᱚᱱ ᱪᱳᱣᱫᱷᱩᱨᱤ ᱞᱟᱦᱟ ᱟᱠᱟᱱᱟ᱾ ᱡᱚᱝᱜᱤᱯᱩᱨ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱮᱱ ᱨᱟᱹᱥᱤᱭᱟᱹ ᱠᱷᱚᱞᱤᱞᱩᱨ ᱨᱚᱦᱢᱟᱱ 27,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱢᱩᱨᱥᱤᱫᱟᱵᱟᱫᱽ ᱟᱥᱚᱱ ᱨᱮ ᱛᱨᱤᱱᱚᱢᱩᱞ ᱠᱚᱝᱜᱨᱮᱥ ᱨᱮᱱ ᱨᱟᱹᱥᱤᱭᱟᱹ ᱟᱵᱩ ᱛᱟᱦᱮᱨ ᱠᱷᱟᱱ ᱥᱤᱯᱤᱟᱭᱮᱢ ᱨᱮᱱ ᱢᱚᱦᱚᱢᱢᱚᱫᱽ ᱥᱮᱞᱤᱢ ᱠᱷᱚᱱ 54,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱢᱮᱫᱽᱱᱤᱯᱩᱨ ᱟᱥᱚᱱ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱡᱩᱱ ᱢᱟᱞᱤᱭᱟ ᱵᱤᱡᱮᱯᱤ ᱨᱮᱱ ᱚᱜᱽᱱᱤᱢᱤᱛᱨᱟ ᱯᱟᱞ ᱠᱷᱚᱱ 12,000 ᱠᱷᱚᱱ ᱦᱚᱸ ᱵᱮᱥᱤ ᱵᱷᱳᱴ ᱛᱮᱭ ᱞᱟᱦᱟ ᱟᱠᱟᱱᱟ᱾ ᱜᱷᱟᱴᱟᱞ ᱠᱮᱱᱫᱨᱚ ᱨᱮ ᱛᱨᱤᱱᱚᱢᱩᱞ ᱠᱚᱝᱜᱨᱮᱥ ᱨᱮᱱ ᱨᱟᱹᱥᱤᱭᱟᱹ ᱫᱤᱯᱚᱠ ᱚᱫᱷᱤᱠᱟᱨᱤ ᱵᱤᱡᱮᱯᱤ ᱨᱟᱹᱥᱤᱭᱟᱹ ᱦᱤᱨᱚᱱᱢᱚᱭ ᱪᱚᱴᱴᱳᱯᱟᱫᱽᱫᱷᱟᱭ ᱠᱷᱚᱱᱮ ᱞᱟᱦᱟ ᱟᱠᱟᱱᱟ᱾ ᱵᱚᱨᱫᱷᱚᱢᱟᱱ ᱫᱩᱨᱜᱟᱯᱩᱨ ᱟᱥᱚᱱ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱠᱤᱨᱛᱤ ᱟᱡᱟᱫ ᱵᱤᱡᱮᱯᱤ ᱨᱮᱱ ᱨᱟᱹᱥᱤᱭᱟᱹ ᱫᱤᱞᱤᱯ ᱜᱷᱳᱥ ᱠᱷᱚᱱᱮ ᱞᱟᱦᱟ ᱟᱠᱟᱱᱟ᱾ ᱱᱚᱣᱟ ᱪᱷᱟᱰᱟ ᱦᱚᱸ ᱯᱚᱱᱚᱛ ᱨᱮᱭᱟᱜ ᱵᱟᱨᱭᱟ ᱵᱤᱫᱷᱟᱱ ᱥᱚᱵᱷᱟ ᱟᱥᱚᱱ ᱨᱮᱭᱟᱜ ᱫᱚᱦᱲᱟ ᱵᱟᱪᱷᱱᱟᱣ ᱨᱮᱭᱟᱜ ᱵᱷᱳᱴ ᱞᱮᱠᱷᱟ ᱦᱚᱸ ᱪᱟᱞᱟᱜ ᱠᱟᱱᱟ᱾ ᱵᱚᱨᱟᱱᱚᱜᱚᱨ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱥᱟᱭᱚᱱᱛᱤᱠᱟ ᱵᱚᱱᱫᱳᱯᱟᱫᱽᱫᱷᱟᱭ ᱟᱨ ᱢᱩᱨᱥᱤᱫᱟᱵᱟᱫᱽ ᱨᱮᱭᱟᱜ ᱵᱷᱚᱜᱚᱵᱟᱱ ᱜᱚᱞᱟ ᱨᱮ ᱛᱨᱤᱱᱚᱢᱩᱞ ᱠᱚᱝᱜᱨᱮᱥ ᱨᱟᱹᱥᱤᱭᱟᱹ ᱨᱤᱭᱟᱫ ᱦᱳᱥᱮᱱ ᱥᱚᱨᱠᱟᱨ ᱛᱟᱹᱠᱤᱱ ᱠᱤᱱ ᱞᱟᱦᱟ ᱟᱠᱟᱱᱟ᱾ ᱛᱟᱢᱤᱞᱱᱟᱲᱩ ᱨᱮᱭᱟᱜ 39 ᱜᱚᱴᱟᱝ ᱟᱥᱚᱱ ᱢᱩᱫᱽᱨᱮ ᱰᱤᱮᱢᱠᱮ 21 ᱴᱟᱝ, ᱠᱚᱝᱜᱨᱮᱥ ᱤᱨᱟᱹᱞ ᱜᱚᱴᱟᱝ, ᱵᱷᱤᱥᱤᱠᱮ, ᱥᱤᱯᱤᱟᱭ ᱟᱨ ᱥᱤᱯᱤᱟᱭᱮᱢ ᱵᱟᱨᱭᱟ ᱠᱟᱛᱮ ᱟᱥᱚᱱ ᱨᱮᱠᱚ ᱞᱟᱦᱟ ᱟᱠᱟᱱᱟ᱾ ᱯᱩᱱᱭᱟ ᱨᱮᱫᱚ ᱮᱴᱟᱜ ᱠᱚ ᱞᱟᱦᱟ ᱟᱠᱟᱱᱟ᱾ 17 ᱟᱱᱟᱜ ᱟᱥᱚᱱ ᱟᱱᱟᱜ ᱛᱮᱞᱮᱝᱜᱟᱱᱟ ᱨᱮ ᱵᱤᱡᱮᱯᱤ ᱟᱨ ᱠᱚᱝᱜᱨᱮᱥ ᱤᱨᱟᱹᱞ ᱜᱚᱴᱟᱝ ᱠᱟᱛᱮ ᱟᱥᱚᱱ ᱨᱮᱠᱤᱱ ᱞᱟᱦᱟ ᱟᱠᱟᱱᱟ᱾ ᱮᱟᱭᱮᱢᱟᱭᱮᱢ ᱢᱤᱫᱴᱟᱝ ᱟᱥᱚᱱ ᱨᱮᱭ ᱞᱟᱦᱟ ᱟᱠᱟᱱᱟ᱾ ᱯᱟᱧᱡᱟᱵᱽ ᱨᱮᱭᱟᱜ 13 ᱜᱚᱴᱟᱝ ᱞᱳᱠᱥᱚᱵᱷᱟ ᱟᱥᱚᱱ ᱢᱩᱫᱽᱨᱮ ᱠᱚᱝᱜᱨᱮᱥ ᱮᱭᱟᱭ ᱜᱚᱴᱟᱝ ᱨᱮ, ᱟᱯ ᱯᱮᱭᱟ ᱨᱮ, ᱱᱤᱨᱫᱚᱞ ᱵᱟᱨᱭᱟ ᱟᱨ ᱥᱤᱨᱳᱢᱚᱱᱤ ᱟᱠᱟᱞᱤ ᱫᱚᱞ ᱢᱤᱫᱴᱟᱝ ᱟᱥᱚᱱ ᱨᱮᱠᱚ ᱞᱟᱦᱟ ᱟᱠᱟᱱᱟ᱾ ᱪᱷᱚᱛᱨᱤᱥᱜᱚᱲ ᱨᱮᱭᱟᱜ 11 ᱜᱚᱴᱟᱝ ᱟᱥᱚᱱ ᱢᱩᱫᱽᱨᱮ 10 ᱜᱚᱴᱟᱝ ᱨᱮᱜᱮ ᱵᱤᱡᱮᱯᱤ ᱞᱟᱦᱟ ᱟᱠᱟᱱᱟ ᱟᱨ ᱢᱤᱫᱴᱟᱝ ᱨᱮᱫᱚ ᱠᱚᱝᱜᱨᱮᱥ ᱮ ᱞᱟᱦᱟ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱩᱛᱛᱚᱨᱟᱠᱷᱚᱸᱰ ᱨᱮᱭᱟᱜ ᱢᱚᱬᱮ ᱜᱚᱴᱟᱝ ᱟᱥᱚᱱ ᱨᱮ ᱡᱷᱚᱛᱚᱢ ᱨᱮᱜᱮ ᱵᱤᱡᱮᱯᱤ ᱞᱟᱦᱟ ᱟᱠᱟᱱᱟ᱾ ᱦᱤᱢᱟᱪᱚᱞ ᱯᱨᱚᱫᱮᱥ ᱨᱮᱭᱟᱜ ᱯᱩᱱᱭᱟ ᱞᱳᱠᱥᱚᱵᱷᱟ ᱟᱥᱚᱱ ᱨᱮ ᱡᱷᱚᱛᱚᱢ ᱨᱮᱜᱮ ᱵᱤᱡᱮᱯᱤ ᱞᱟᱦᱟ ᱟᱠᱟᱱᱟ᱾ ᱠᱮᱨᱟᱞᱟ ᱨᱮᱭᱟᱜ 20 ᱜᱚᱴᱟᱝ ᱟᱥᱚᱱ ᱢᱩᱫᱽᱨᱮ ᱠᱚᱝᱜᱨᱮᱥ 14 ᱜᱚᱴᱟᱝ ᱨᱮ, ᱤᱱᱰᱤᱭᱟᱱ ᱢᱩᱥᱞᱤᱢ ᱞᱤᱜᱽ, ᱟᱭᱤᱭᱩᱮᱢᱮᱞ, ᱟᱨ ᱵᱤᱡᱮᱯᱤ ᱵᱟᱨᱭᱟ ᱠᱟᱛᱮ ᱟᱥᱚᱱ ᱨᱮᱠᱚ ᱞᱟᱦᱟ ᱟᱠᱟᱱᱟ ᱟᱨ ᱥᱤᱯᱤᱟᱭᱮᱢ, ᱠᱮᱨᱟᱞᱟ ᱠᱚᱝᱜᱨᱮᱥ, ᱟᱨᱮᱥᱯᱤ ᱢᱤᱫᱴᱟᱝ ᱠᱟᱛᱮ ᱟᱥᱚᱱ ᱨᱮᱠᱚ ᱞᱟᱦᱟ ᱟᱠᱟᱱᱟ᱾ ᱚᱨᱩᱱᱟᱪᱚᱞ ᱯᱨᱚᱫᱮᱥ ᱨᱮᱭᱟᱜ ᱵᱟᱨᱭᱟ ᱟᱥᱚᱱ ᱨᱮᱜᱮ ᱵᱤᱡᱮᱯᱤ ᱞᱟᱦᱟ ᱟᱠᱟᱱᱟ᱾ ᱢᱚᱱᱤᱯᱩᱨ ᱨᱮᱭᱟᱜ ᱵᱟᱨᱭᱟ ᱟᱥᱚᱱ ᱨᱮᱜᱮ ᱠᱚᱝᱜᱨᱮᱥ ᱮ ᱞᱟᱦᱟ ᱟᱠᱟᱱᱟ᱾ ᱠᱷᱚᱵᱚᱨ ᱯᱮ ᱟᱸᱡᱚᱢᱮᱫᱼᱟ ᱟᱠᱟᱥᱵᱟᱱᱤ ᱠᱳᱞᱠᱟᱛᱟ ᱠᱮᱱᱫᱨᱚ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱫᱤᱥᱚᱢ ᱵᱷᱤᱛᱨᱤ ᱨᱮ ᱡᱷᱚᱛᱚᱢ ᱠᱷᱚᱱ ᱵᱟᱹᱲᱛᱤ 80 ᱜᱚᱴᱟᱝ ᱞᱳᱠᱥᱚᱵᱷᱟ ᱴᱷᱟᱶ ᱟᱱᱟᱜ ᱩᱛᱛᱚᱨ ᱯᱨᱚᱫᱮᱥ ᱨᱮ ᱵᱤᱡᱮᱯᱤ 36 ᱜᱚᱴᱟᱝ ᱴᱷᱟᱶ ᱨᱮ ᱞᱟᱦᱟ ᱟᱠᱟᱱᱟ᱾ ᱥᱚᱢᱟᱡᱽᱵᱟᱫᱤ ᱯᱟᱨᱴᱤ 33 ᱜᱚᱴᱟᱝ ᱴᱷᱟᱶ ᱨᱮ ᱞᱟᱦᱟ ᱟᱠᱟᱱᱟ᱾ ᱠᱚᱝᱜᱨᱮᱥ ᱮᱭᱟᱭ ᱜᱚᱴᱟᱝ ᱴᱷᱟᱶ ᱨᱮ ᱞᱟᱦᱟ ᱟᱠᱟᱱᱟ᱾ ᱨᱟᱥᱴᱨᱤᱭᱚ ᱞᱳᱠ ᱫᱚᱞ ᱵᱟᱨ ᱟᱨ ᱮᱴᱟᱜ ᱠᱚᱫᱚ ᱢᱤᱢᱤᱫᱴᱟᱝ ᱴᱷᱟᱶ ᱨᱮᱠᱚ ᱞᱟᱦᱟ ᱟᱠᱟᱱᱟ᱾ ᱡᱟᱹᱛᱤᱭᱟᱹᱨᱤ ᱮᱞᱠᱷᱟ ᱫᱤᱞᱞᱤ ᱨᱮᱭᱟᱜ ᱮᱭᱟᱭ ᱜᱚᱴᱟᱝ ᱞᱳᱠᱥᱚᱵᱷᱟ ᱴᱷᱟᱶ ᱢᱩᱫᱽᱨᱮ ᱡᱷᱚᱛᱚᱢ ᱨᱮᱜᱮ ᱵᱤᱡᱮᱯᱤ ᱞᱟᱦᱟ ᱟᱠᱟᱱᱟ᱾ ᱜᱩᱡᱽᱨᱟᱴ ᱯᱚᱱᱚᱛ ᱨᱮ 26 ᱜᱚᱴᱟᱝ ᱴᱷᱟᱶ ᱢᱩᱫᱽᱨᱮ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ, 24 ᱜᱚᱴᱟᱝ ᱴᱷᱟᱶ ᱨᱮ ᱞᱟᱦᱟ ᱟᱠᱟᱱᱟ᱾ ᱡᱤᱛᱟᱹᱣ ᱟᱠᱟᱱᱟᱭ ᱢᱤᱫᱴᱟᱝ ᱴᱷᱟᱶ ᱨᱮ᱾ ᱠᱚᱝᱜᱨᱮᱥ ᱢᱤᱫᱴᱟᱝ ᱴᱷᱟᱶ ᱨᱮ ᱞᱟᱦᱟ ᱟᱠᱟᱱᱟ᱾ ᱢᱚᱦᱟᱨᱟᱥᱴᱨᱚ ᱨᱮᱭᱟᱜ 48 ᱜᱚᱴᱟᱝ ᱴᱷᱟᱶ ᱢᱩᱫᱽᱨᱮ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ, 12 ᱜᱚᱴᱟᱝ ᱴᱷᱟᱶ ᱨᱮ ᱞᱟᱦᱟ ᱟᱠᱟᱱᱟ᱾ ᱠᱚᱝᱜᱨᱮᱥ 11 ᱟᱨ ᱥᱤᱵᱥᱮᱱᱟ ᱩᱫᱽᱫᱷᱚᱵᱽ ᱴᱷᱟᱠᱨᱮ ᱜᱩᱴ 10 ᱜᱚᱴᱟᱝ ᱴᱷᱟᱶ ᱨᱮ ᱞᱟᱦᱟ ᱟᱠᱟᱱᱟ᱾ ᱮᱱᱥᱤᱯᱤ ᱥᱚᱨᱚᱫ ᱯᱟᱣᱟᱨ ᱜᱩᱴ ᱮᱭᱟᱭ ᱜᱚᱴᱟᱝ ᱴᱷᱟᱶ ᱨᱮ ᱞᱟᱦᱟ ᱟᱠᱟᱱᱟ᱾ ᱥᱤᱵᱥᱮᱱᱟ ᱥᱤᱱᱰᱮ ᱜᱩᱴ ᱛᱩᱨᱩᱭ ᱜᱚᱴᱟᱝ ᱴᱷᱟᱶ ᱨᱮ ᱞᱟᱦᱟ ᱟᱠᱟᱱᱟ᱾ ᱮᱱᱥᱤᱯᱤ ᱚᱡᱤᱛ ᱯᱟᱣᱟᱨ ᱜᱩᱴ ᱟᱨ ᱱᱤᱨᱫᱚᱞ ᱢᱤᱢᱤᱫᱴᱟᱝ ᱴᱷᱟᱶ ᱨᱮᱠᱤᱱ ᱞᱟᱦᱟ ᱟᱠᱟᱱᱟ᱾ ᱵᱤᱦᱟᱨ ᱯᱚᱱᱚᱛ ᱨᱮᱭᱟᱜ 40 ᱜᱚᱴᱟᱝ ᱴᱷᱟᱶ ᱢᱩᱫᱽᱨᱮ ᱡᱚᱱᱚᱛᱟ ᱫᱚᱞ ᱤᱭᱩᱱᱟᱭᱴᱮᱰ, ᱡᱮᱰᱤᱭᱩ, 14 ᱜᱚᱴᱟᱝ ᱴᱷᱟᱶ ᱨᱮ ᱞᱟᱦᱟ ᱟᱠᱟᱱᱟ᱾ ᱵᱤᱡᱮᱯᱤ 12 ᱜᱚᱴᱟᱝ, ᱞᱳᱠ ᱡᱚᱱᱚᱥᱚᱠᱛᱤ ᱯᱟᱨᱴᱤ ᱨᱟᱢᱵᱤᱞᱟᱥ ᱢᱚᱬᱮ ᱜᱚᱴᱟᱝ, ᱟᱨᱡᱮᱰᱤ ᱯᱩᱱᱭᱟᱹ ᱴᱷᱟᱶ ᱨᱮ ᱞᱟᱦᱟ ᱟᱠᱟᱱᱟ᱾ ᱠᱚᱝᱜᱨᱮᱥ ᱟᱨ ᱥᱤᱯᱤᱟᱭᱮᱢᱮᱞ ᱵᱟᱨᱭᱟ ᱠᱟᱛᱮ ᱴᱷᱟᱶ ᱨᱮᱠᱤᱱ ᱞᱟᱦᱟ ᱟᱠᱟᱱᱟ᱾ ᱦᱤᱱᱫᱩᱥᱛᱟᱱᱤ ᱟᱣᱟᱢ ᱢᱳᱨᱪᱟ ᱥᱮᱠᱩᱞᱟᱨ ᱢᱤᱫᱴᱟᱝ ᱴᱷᱟᱶ ᱨᱮ ᱞᱟᱦᱟ ᱟᱠᱟᱱᱟ᱾ ᱟᱥᱟᱢ ᱨᱮᱭᱟᱜ 14 ᱜᱚᱴᱟᱝ ᱞᱳᱠᱥᱚᱵᱷᱟ ᱴᱷᱟᱶ ᱢᱩᱫᱽᱨᱮ ᱵᱤᱡᱮᱯᱤ ᱟᱨᱮ ᱜᱚᱴᱟᱝ ᱴᱷᱟᱶ ᱨᱮ ᱞᱟᱦᱟ ᱟᱠᱟᱱᱟ, ᱠᱚᱝᱜᱨᱮᱥ ᱯᱮᱭᱟ, ᱤᱭᱩᱱᱟᱭᱴᱮᱰ ᱯᱤᱯᱩᱞᱥ ᱯᱟᱨᱴᱤ ᱞᱤᱵᱟᱨᱮᱞ, ᱤᱭᱩᱯᱤᱯᱤᱮᱞ, ᱟᱨ ᱚᱥᱚᱢ ᱜᱚᱱᱚ ᱯᱚᱨᱤᱥᱚᱫᱽ, ᱮᱡᱤᱯᱤ, ᱢᱤᱢᱤᱫᱴᱟᱝ ᱴᱷᱟᱶ ᱨᱮᱠᱤᱱ ᱞᱟᱦᱟ ᱟᱠᱟᱱᱟ᱾ ᱩᱲᱤᱥᱥᱟ ᱨᱮᱭᱟᱜ 21 ᱜᱚᱴᱟᱝ ᱴᱷᱟᱶ ᱢᱩᱫᱽᱨᱮ ᱵᱤᱡᱮᱯᱤ 19 ᱜᱚᱴᱟᱝ ᱴᱷᱟᱶ ᱨᱮ ᱞᱟᱦᱟ ᱟᱠᱟᱱᱟ᱾ ᱵᱤᱡᱩ ᱡᱚᱱᱚᱛᱟ ᱫᱚᱞ, ᱵᱤᱡᱮᱰᱤ, ᱟᱨ ᱠᱚᱝᱜᱨᱮᱥ ᱢᱤᱢᱤᱫᱴᱟᱝ ᱠᱟᱛᱮ ᱴᱷᱟᱶ ᱨᱮᱠᱤᱱ ᱞᱟᱦᱟ ᱟᱠᱟᱱᱟ᱾ ᱚᱱᱛᱮ ᱩᱲᱤᱥᱥᱟ ᱵᱤᱫᱷᱟᱱᱥᱚᱵᱷᱟ ᱵᱟᱪᱷᱱᱟᱣ ᱨᱮᱭᱟᱜ ᱵᱷᱳᱴ ᱦᱚᱸ ᱛᱮᱦᱮᱧ ᱜᱮ ᱞᱮᱠᱷᱟᱜ ᱠᱟᱱᱟ᱾ 147 ᱜᱚᱴᱟᱝ ᱴᱷᱟᱶ ᱟᱱᱟᱜ ᱵᱤᱫᱷᱟᱱᱥᱚᱵᱷᱟ ᱨᱮ ᱵᱤᱡᱮᱯᱤ 80 ᱜᱚᱴᱟᱝ ᱴᱷᱟᱶ ᱨᱮ ᱞᱟᱦᱟ ᱟᱠᱟᱱᱟ, ᱡᱤᱛᱟᱹᱣ ᱟᱠᱟᱱᱟᱭ ᱢᱤᱫᱴᱟᱝ ᱴᱷᱟᱶ ᱨᱮ᱾ ᱵᱤᱡᱮᱰᱤ ᱫᱚ 47 ᱜᱚᱴᱟᱝ ᱴᱷᱟᱶ ᱨᱮ ᱞᱟᱦᱟ ᱟᱠᱟᱱᱟ, ᱠᱚᱝᱜᱨᱮᱥ 14 ᱜᱚᱴᱟᱝ ᱴᱷᱟᱶ ᱨᱮ ᱞᱟᱦᱟ ᱟᱠᱟᱱᱟ, ᱡᱤᱛᱟᱹᱣ ᱟᱠᱟᱱᱟᱭ ᱢᱤᱫᱴᱟᱝ ᱴᱷᱟᱶ ᱨᱮ᱾ ᱱᱤᱨᱫᱚᱞ ᱯᱮᱭᱟ ᱟᱨ ᱥᱤᱯᱤᱟᱭᱮᱢ ᱢᱤᱫᱴᱟᱝ ᱴᱷᱟᱶ ᱨᱮ ᱞᱟᱦᱟ ᱟᱠᱟᱱᱟ᱾ ᱚᱱᱫᱷᱨᱚ ᱯᱨᱚᱫᱮᱥ ᱯᱚᱱᱚᱛ ᱨᱮᱭᱟᱜ 25 ᱜᱚᱴᱟᱝ ᱞᱳᱠᱥᱚᱵᱷᱟ ᱴᱷᱟᱶ ᱢᱩᱫᱽᱨᱮ ᱛᱮᱞᱮᱜᱩ ᱫᱤᱥᱚᱢ ᱯᱟᱨᱴᱤ, ᱴᱤᱰᱤᱯᱤ, 16 ᱜᱚᱴᱟᱝ ᱴᱷᱟᱶ ᱨᱮ ᱞᱟᱦᱟ ᱟᱠᱟᱱᱟ᱾ ᱳᱣᱟᱭᱮᱥᱟᱨ ᱠᱚᱝᱜᱨᱮᱥ ᱯᱩᱱᱭᱟᱹ ᱟᱨ ᱵᱤᱡᱮᱯᱤ ᱯᱮᱭᱟ ᱴᱷᱟᱶ ᱨᱮ ᱞᱟᱦᱟ ᱟᱠᱟᱱᱟ᱾ ᱮᱴᱟᱜ ᱠᱚᱫᱚ ᱵᱟᱨᱭᱟ ᱴᱷᱟᱶ ᱨᱮᱠᱚ ᱞᱟᱦᱟ ᱟᱠᱟᱱᱟ᱾ ᱚᱱᱛᱮ 175 ᱜᱚᱴᱟᱝ ᱴᱷᱟᱶ ᱟᱱᱟᱜ ᱯᱚᱱᱚᱛ ᱵᱤᱫᱷᱟᱱᱥᱚᱵᱷᱟ ᱵᱟᱪᱷᱱᱟᱣ ᱨᱮ ᱴᱤᱰᱤᱯᱤ 117 ᱜᱚᱴᱟᱝ ᱴᱷᱟᱶ ᱨᱮ ᱞᱟᱦᱟ ᱟᱠᱟᱱᱟ, ᱡᱤᱛᱟᱹᱣ ᱟᱠᱟᱱᱟᱭ 17 ᱜᱚᱴᱟᱝ ᱴᱷᱟᱶ ᱨᱮ᱾ ᱡᱮᱮᱱᱯᱤ ᱯᱩᱱᱭᱟᱹ ᱴᱷᱟᱶ ᱨᱮ ᱡᱤᱛᱠᱟᱹᱨ ᱟᱠᱟᱱᱟ, ᱞᱟᱦᱟ ᱟᱠᱟᱱᱟᱭ 17 ᱜᱚᱴᱟᱝ ᱴᱷᱟᱶ ᱨᱮ᱾ ᱵᱤᱡᱮᱯᱤ ᱮᱭᱟᱭ ᱜᱚᱴᱟᱝ ᱴᱷᱟᱶ ᱨᱮ ᱞᱟᱦᱟ ᱟᱠᱟᱱᱟ ᱟᱨ ᱢᱤᱫᱴᱟᱝ ᱴᱷᱟᱶ ᱨᱮ ᱡᱤᱛᱠᱟᱹᱨ ᱟᱠᱟᱱᱟ᱾ ᱣᱟᱭᱮᱥᱟᱨ ᱠᱚᱝᱜᱨᱮᱥ 12 ᱜᱚᱴᱟᱝ ᱴᱷᱟᱶ ᱨᱮ ᱞᱟᱦᱟ ᱟᱠᱟᱱᱟ᱾ ᱠᱚᱨᱱᱟᱴᱚᱠ ᱨᱮᱭᱟᱜ 28 ᱜᱚᱴᱟᱝ ᱴᱷᱟᱶ ᱢᱩᱫᱽᱨᱮ ᱵᱤᱡᱮᱯᱤ 12 ᱜᱚᱴᱟᱝ ᱴᱷᱟᱶ ᱨᱮ ᱞᱟᱦᱟ ᱟᱠᱟᱱᱟ, ᱡᱤᱛᱟᱹᱣ ᱟᱠᱟᱱᱟᱭ ᱢᱚᱬᱮ ᱜᱚᱴᱟᱝ ᱴᱷᱟᱶ᱾ ᱡᱮᱰᱤᱮᱥ ᱵᱟᱨᱭᱟ ᱴᱷᱟᱶ ᱨᱮ ᱡᱤᱛᱠᱟᱹᱨ ᱟᱠᱟᱱᱟ, ᱠᱚᱝᱜᱨᱮᱥ ᱢᱤᱫᱴᱟᱝ ᱴᱷᱟᱶ ᱨᱮ ᱡᱤᱛᱠᱟᱹᱨ ᱟᱠᱟᱱᱟ, ᱤᱨᱟᱹᱞ ᱜᱚᱴᱟᱝ ᱴᱷᱟᱶ ᱨᱮ ᱞᱟᱦᱟ ᱟᱠᱟᱱᱟ᱾ ᱢᱚᱫᱽᱫᱷᱚ ᱯᱨᱚᱫᱮᱥ ᱯᱚᱱᱚᱛ ᱨᱮᱭᱟᱜ 27 ᱜᱚᱴᱟᱝ ᱴᱷᱟᱶ ᱨᱮ ᱵᱤᱡᱮᱯᱤ ᱞᱟᱦᱟ ᱟᱠᱟᱱᱟ, ᱵᱟᱨᱭᱟ ᱴᱷᱟᱶ ᱨᱮ ᱡᱤᱛᱠᱟᱹᱨ ᱟᱠᱟᱱᱟ᱾ ᱨᱟᱡᱚᱥᱛᱷᱟᱱ ᱯᱚᱱᱚᱛ ᱨᱮᱭᱟᱜ 25 ᱜᱚᱴᱟᱝ ᱴᱷᱟᱶ ᱢᱩᱫᱽᱨᱮ ᱵᱤᱡᱮᱯᱤ ᱯᱮᱭᱟ ᱴᱷᱟᱶ ᱨᱮ ᱡᱤᱛᱠᱟᱹᱨ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱪᱩᱱᱟᱹᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱛᱩᱞᱟᱹᱡᱚᱠᱷᱟ ᱜᱮ ᱞᱟᱦᱟᱱᱛᱤ ᱨᱮᱭᱟᱜ ᱦᱚᱨ ᱰᱟᱦᱟᱨ᱾ ᱱᱚᱣᱟ ᱵᱟᱵᱚᱛ ᱛᱮ ᱯᱨᱚᱯᱷᱮᱥᱚᱨ ᱥᱨᱤᱯᱚᱛᱤ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱛᱩᱞᱟᱹᱡᱚᱠᱷᱟ ᱜᱮ ᱞᱟᱦᱟᱱᱛᱤ ᱨᱮᱱᱟᱜ ᱦᱚᱨ ᱰᱟᱦᱟᱨ᱾ ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱤᱦᱤᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱯᱩᱨᱩᱞᱤᱭᱟᱹ ᱨᱮᱱ ᱮᱥᱤᱥᱴᱮᱱᱴ ᱯᱨᱚᱯᱷᱮᱥᱚᱨ ᱢᱟᱱᱚᱛᱟᱱ ᱥᱨᱤᱯᱚᱛᱤ ᱴᱩᱰᱩ ᱜᱚᱢᱠᱮ᱾ ᱴᱩᱰᱩ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱛᱩᱞᱟᱹᱡᱚᱠᱷᱟ ᱜᱮ ᱞᱟᱦᱟᱱᱛᱤ ᱨᱮᱱᱟᱜ ᱦᱚᱨ ᱰᱟᱦᱟᱨ᱾ ᱱᱤᱭᱟᱹ ᱛᱩᱞᱟᱹᱡᱚᱠᱷᱟ ᱫᱚ ᱟᱹᱰᱤ ᱟᱭᱢᱟ ᱦᱚᱲ ᱜᱮ ᱚᱠᱟ ᱴᱷᱮᱱ ᱫᱚ ᱛᱚᱡᱽᱵᱤᱡᱽ ᱦᱚᱸᱵᱚᱱ ᱢᱮᱛᱟᱜ ᱠᱟᱱᱟ, ᱚᱠᱟ ᱴᱷᱮᱱ ᱫᱚ ᱥᱚᱜ ᱥᱮᱴᱮᱡ ᱱᱤᱭᱟᱹ ᱟᱹᱲᱟᱹ ᱦᱚᱸᱵᱚᱱ ᱵᱮᱵᱚᱦᱟᱨᱮᱫᱼᱟ᱾ ᱟᱫᱚ ᱡᱟᱦᱟᱸᱴᱟᱜ ᱜᱮ ᱵᱟᱵᱚᱱ ᱵᱮᱵᱚᱦᱟᱨ ᱠᱮᱫ, ᱟᱫᱚ ᱱᱚᱜᱼᱚ ᱱᱚᱣᱟ ᱡᱟᱦᱟᱸ ᱛᱩᱞᱟᱹᱡᱚᱠᱷᱟ, ᱱᱤᱭᱟᱹ ᱫᱚ ᱚᱠᱟ ᱠᱚ ᱢᱮᱛᱟᱜ ᱠᱟᱱᱟ? ᱛᱩᱞᱟᱹᱡᱚᱠᱷᱟ ᱟᱨ ᱵᱟᱝ ᱠᱨᱤᱴᱤᱥᱤᱡᱚᱢ, ᱱᱤᱭᱟᱹ ᱢᱮᱱᱛᱮ ᱫᱚ ᱪᱮᱫ ᱵᱚᱱ ᱵᱩᱡᱟ? ᱱᱚᱣᱟ ᱡᱟᱦᱟᱸ ᱛᱩᱞᱟᱹᱡᱚᱠᱷᱟ, ᱱᱚᱣᱟ ᱫᱚ ᱡᱟᱦᱟᱱ ᱢᱤᱫᱴᱟᱝ ᱥᱟᱛᱟᱢ ᱵᱟᱵᱚᱛ ᱛᱮ, ᱚᱱᱟ ᱥᱟᱛᱟᱢ ᱨᱮᱱᱟᱜ ᱵᱷᱟᱜᱮ ᱟᱨ ᱵᱟᱹᱲᱤᱡ ᱛᱤᱱᱟᱹᱜ ᱢᱮᱱᱟᱜᱼᱟ, ᱱᱚᱣᱟ ᱵᱟᱵᱚᱛ ᱛᱮ ᱥᱚᱜ ᱥᱮᱴᱮᱡ ᱥᱮ ᱱᱚᱣᱟ ᱵᱟᱵᱚᱛ ᱛᱮ ᱛᱚᱡᱽᱵᱤᱡᱽ ᱜᱮ ᱦᱩᱭᱩᱜ ᱠᱟᱱᱟ ᱱᱚᱣᱟ ᱛᱩᱞᱟᱹᱡᱚᱠᱷᱟ ᱟᱵᱚ ᱵᱚᱱ ᱞᱟᱹᱭ ᱮᱫᱟ, ᱡᱟᱦᱟᱸ ᱫᱚ ᱤᱝᱨᱮᱡᱤ ᱛᱮ ᱠᱨᱤᱴᱤᱥᱤᱡᱚᱢ ᱠᱚ ᱢᱮᱛᱟᱜ ᱠᱟᱱᱟ᱾ ᱟᱫᱚ ᱱᱚᱜᱼᱚᱭ ᱡᱟᱦᱟᱸᱢ ᱞᱟᱹᱭ ᱠᱮᱫ ᱡᱮ ᱵᱩᱜᱤ ᱵᱟᱹᱲᱤᱡ ᱠᱚ ᱢᱤᱥᱲᱤ ᱠᱟᱛᱮ ᱧᱮᱞ, ᱱᱚᱜᱼᱚ ᱱᱚᱣᱟ ᱠᱚᱫᱚ ᱠᱤ ᱡᱟᱦᱟᱱᱟᱜ ᱥᱟᱛᱟᱢ ᱵᱟᱵᱚᱛ ᱛᱮᱜᱮ ᱦᱩᱭ ᱫᱟᱲᱮᱭᱟᱜᱼᱟ? ᱡᱟᱦᱟᱸ ᱛᱩᱞᱟᱹᱡᱚᱠᱷᱟ ᱵᱚᱱ ᱞᱟᱹᱭ ᱮᱫᱟ, ᱥᱚᱜ ᱥᱮᱴᱮᱡ, ᱱᱚᱣᱟ ᱫᱚ ᱥᱟᱱᱟᱢ ᱥᱟᱛᱟᱢ ᱪᱮᱛᱟᱱ ᱨᱮᱜᱮ ᱦᱩᱭ ᱫᱟᱲᱮᱭᱟᱜᱼᱟ᱾ ᱱᱚᱣᱟ ᱫᱚ ᱯᱟᱹᱨᱥᱤ ᱨᱮ ᱦᱩᱭ ᱫᱟᱲᱮᱭᱟᱜᱼᱟ, ᱟᱵᱚᱣᱟᱜ ᱥᱟᱶᱦᱮᱫ ᱨᱮ ᱦᱩᱭ ᱫᱟᱲᱮᱭᱟᱜᱼᱟ, ᱟᱵᱚᱣᱟᱜ ᱞᱟᱠᱪᱟᱨ ᱨᱮ ᱦᱩᱭ ᱫᱟᱲᱮᱭᱟᱜᱼᱟ, ᱨᱟᱡᱽᱟᱹᱨᱤ ᱨᱮ ᱦᱩᱭ ᱫᱟᱲᱮᱭᱟᱜᱼᱟ᱾ ᱢᱮᱱᱢᱮ ᱡᱟᱦᱟᱸ ᱛᱤᱱᱟᱹᱜ ᱜᱮ ᱦᱤᱸᱥ ᱢᱮᱱᱟᱜᱼᱟ ᱥᱮ ᱦᱟᱹᱴᱤᱧ ᱢᱮᱱᱟᱜᱼᱟ, ᱥᱟᱱᱟᱢ ᱦᱟᱹᱴᱤᱧ ᱨᱮᱱᱟᱜ ᱜᱮ ᱵᱩᱜᱤ ᱵᱟᱹᱲᱤᱡ ᱢᱮᱱᱟᱜ ᱟᱠᱟᱫᱟ᱾ ᱟᱨ ᱚᱱᱟ ᱵᱩᱜᱤ ᱵᱟᱹᱲᱤᱡ ᱵᱟᱪᱷᱟᱣ ᱜᱮ ᱦᱩᱭᱩᱜ ᱠᱟᱱᱟ ᱱᱚᱣᱟ ᱥᱚᱜ ᱥᱮᱴᱮᱡ ᱥᱮ ᱛᱩᱞᱟᱹᱡᱚᱠᱷᱟ ᱫᱚ᱾ ᱮᱱᱠᱷᱟᱱ ᱟᱢ ᱫᱚᱢ ᱞᱟᱹᱭᱮᱫᱼᱟ ᱡᱮ ᱱᱚᱜᱼᱚᱭ ᱡᱟᱦᱟᱸ ᱛᱤᱱᱟᱹᱜ ᱦᱤᱸᱥ ᱠᱚᱢ ᱞᱟᱹᱭ ᱠᱮᱫ ᱫᱚ, ᱟᱨ ᱱᱚᱣᱟ ᱠᱚᱨᱮ ᱡᱟᱦᱟᱸ ᱛᱤᱱᱟᱹᱜ ᱡᱟᱦᱟᱱᱟᱜ ᱜᱷᱚᱴᱚᱱ ᱠᱚᱜᱮ ᱦᱩᱭᱩᱜ ᱠᱟᱱ, ᱡᱟᱦᱟᱱᱟᱜ ᱠᱟᱹᱢᱤ ᱠᱚᱜᱮ ᱦᱩᱭᱩᱜ ᱠᱟᱱ, ᱤᱱᱟᱹ ᱠᱚ ᱫᱤᱥᱚᱢ ᱦᱚᱲ ᱥᱟᱢᱟᱝ ᱨᱮ ᱟᱨᱦᱚᱸ ᱱᱟᱣᱟ ᱠᱟᱨᱛᱮ ᱚᱱᱟ ᱨᱮᱱᱟᱜ ᱵᱮᱥ ᱟᱨ ᱚᱱᱟ ᱨᱮᱱᱟᱜ ᱵᱟᱹᱲᱤᱡ ᱛᱮᱫ ᱥᱚᱫᱚᱨ ᱥᱟᱢᱟᱝ ᱜᱮ ᱛᱩᱞᱟᱹᱡᱚᱠᱷᱟ ᱫᱚ᱾ ᱮᱠᱟᱞ, ᱮᱠᱟᱞ᱾ ᱟᱫᱚ ᱱᱚᱜᱼᱚ ᱱᱤᱭᱟᱹ ᱡᱟᱦᱟᱸ ᱛᱩᱞᱟᱹᱡᱚᱠᱷᱟ, ᱱᱚᱜᱼᱚ ᱱᱚᱣᱟ ᱛᱩᱞᱟᱹᱡᱚᱠᱷᱟ ᱨᱮᱱᱟᱜ ᱦᱚᱨᱟ ᱠᱚᱫᱚ ᱪᱮᱫ ᱪᱮᱫ ᱦᱩᱭ ᱫᱟᱲᱮᱭᱟᱜᱼᱟ? ᱱᱚᱣᱟ ᱛᱩᱞᱟᱹᱡᱚᱠᱷᱟ, ᱱᱚᱣᱟ ᱫᱚ ᱟᱭᱢᱟ ᱞᱮᱠᱟᱱᱟᱜ ᱦᱩᱭ ᱫᱟᱲᱮᱭᱟᱜᱼᱟ᱾ ᱡᱮᱞᱮᱠᱟ ᱡᱟᱦᱟᱱ ᱢᱤᱫᱴᱮᱱ ᱥᱟᱛᱟᱢ ᱨᱮᱱᱟᱜ, ᱚᱱᱟ ᱨᱮᱱᱟᱜ ᱡᱚᱥ ᱪᱮᱫ ᱠᱟᱱᱟ, ᱚᱱᱟ ᱪᱮᱛᱟᱱ ᱨᱮ ᱦᱩᱭ ᱫᱟᱲᱮᱭᱟᱜᱼᱟ᱾ ᱚᱱᱟ ᱨᱮᱱᱟᱜ ᱡᱟᱦᱟᱸ ᱚᱞ ᱨᱮᱱᱟᱜ ᱦᱚᱨᱟ ᱥᱮ ᱡᱟᱦᱟᱸ ᱨᱚᱲ, ᱡᱟᱦᱟᱸ ᱯᱟᱹᱨᱥᱤ ᱵᱮᱣᱦᱟᱨ ᱟᱠᱟᱱᱟ, ᱚᱱᱟ ᱚᱠᱟ ᱞᱮᱠᱟᱱᱟᱜ ᱵᱮᱣᱦᱟᱨ ᱟᱠᱟᱱᱟ, ᱚᱱᱟ ᱦᱩᱭ ᱫᱟᱲᱮᱭᱟᱜᱼᱟ᱾ ᱡᱟᱦᱟᱱ ᱚᱞ ᱨᱮ ᱚᱠᱟ ᱞᱮᱠᱟᱱ ᱪᱷᱟᱸᱫᱟ ᱥᱮ ᱟᱵᱷᱨᱟᱱ ᱵᱮᱣᱦᱟᱨ ᱟᱠᱟᱱᱟ, ᱱᱚᱣᱟ ᱵᱟᱵᱚᱫ ᱛᱮᱦᱚᱸ ᱥᱚᱜ ᱥᱮᱴᱮᱡ ᱦᱩᱭ ᱫᱟᱲᱮᱭᱟᱜᱼᱟ᱾ ᱴᱩᱰᱩ ᱜᱚᱢᱠᱮ, ᱱᱚᱣᱟ ᱫᱚ ᱡᱟᱹᱱᱤᱡ ᱠᱷᱟᱱ ᱯᱟᱹᱨᱥᱤ ᱥᱟᱶᱦᱮᱫ ᱨᱮᱱᱟᱜ ᱛᱩᱞᱟᱹᱡᱚᱠᱷᱟ ᱵᱟᱵᱚᱫ ᱛᱮᱢ ᱞᱟᱹᱭᱮᱫᱼᱟ᱾ ᱮᱠᱟᱞ, ᱦᱮᱸ᱾ ᱢᱟᱱᱚᱛᱟᱱ ᱥᱨᱤᱯᱚᱛᱤ ᱴᱩᱰᱩ ᱜᱚᱢᱠᱮ, ᱫᱷᱟᱹᱨᱛᱤ ᱥᱟᱶᱦᱮᱫ ᱨᱮᱱᱟᱜ ᱵᱤᱲ ᱵᱟᱠᱷᱳᱞ ᱥᱮᱫ ᱡᱩᱫᱤ ᱵᱚᱱ ᱠᱚᱭᱚᱜᱟ, ᱮᱱᱠᱷᱟᱱ ᱧᱮᱞᱚᱜᱚᱜᱼᱟ ᱟᱹᱰᱤ ᱟᱭᱢᱟ ᱧᱩᱛᱩᱢᱟᱱ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱩᱱᱠᱩᱣᱟᱜ ᱚᱞ ᱵᱤᱞ ᱠᱚᱦᱚᱸ ᱟᱹᱰᱤ ᱟᱭᱢᱟ ᱛᱚᱡᱽᱵᱤᱡᱽ ᱦᱩᱭ ᱟᱠᱟᱱᱟ᱾ ᱩᱱᱠᱩᱣᱟᱜ ᱚᱞ ᱵᱤᱞ ᱵᱟᱵᱚᱫ ᱛᱮ ᱟᱹᱰᱤ ᱟᱭᱢᱟ ᱛᱩᱞᱟᱹᱡᱚᱠᱷᱟ ᱠᱚ ᱦᱩᱭ ᱟᱠᱟᱱᱟ᱾ ᱦᱮᱸ, ᱟᱫᱚ ᱟᱵᱚᱣᱟᱜ ᱡᱟᱦᱟᱸ ᱥᱟᱶᱦᱮᱫ ᱪᱟᱨᱪᱟ ᱨᱮᱱᱟᱜ ᱡᱟᱦᱟᱸ ᱱᱤᱛᱚᱜ ᱢᱟᱦᱚᱞ ᱧᱮᱞᱚᱜ ᱠᱟᱱ ᱫᱚ, ᱱᱚᱰᱮ ᱠᱤ ᱚᱱᱠᱟᱱᱟᱜ ᱢᱤᱫᱴᱮᱱ ᱧᱮᱞ ᱧᱟᱢᱚᱜ ᱠᱟᱱᱟ ᱡᱮ ᱧᱩᱛᱩᱢᱟᱱ ᱧᱩᱛᱩᱢᱟᱱ ᱚᱱᱚᱞᱤᱭᱟᱹ ᱠᱚᱣᱟᱜ ᱚᱞ ᱵᱤᱞ ᱠᱚ ᱛᱩᱞᱟᱹᱡᱚᱠᱷᱟᱜ ᱠᱟᱱᱟ, ᱛᱩᱞᱟᱹᱡᱚᱠᱷᱟᱭᱮᱫᱟ ᱵᱚᱱ, ᱚᱱᱠᱟ ᱧᱮᱞ ᱧᱟᱢᱚᱜ ᱠᱟᱱᱟ ᱠᱤ? ᱵᱟᱝ, ᱱᱤᱛ ᱦᱟᱹᱵᱤᱡ ᱛᱮ ᱡᱩᱫᱤ ᱟᱵᱚ ᱥᱟᱱᱛᱟᱲᱤ ᱥᱟᱶᱦᱮᱫ ᱨᱮᱭᱟᱜ ᱡᱩᱫᱤ ᱛᱩᱞᱟᱹᱡᱚᱠᱷᱟ ᱯᱟᱦᱴᱟ ᱵᱚᱱ ᱧᱮᱞᱟ, ᱛᱟᱦᱞᱮ ᱵᱚᱱ ᱧᱮᱞᱟ ᱡᱮ ᱥᱟᱱᱛᱟᱲᱤ ᱥᱟᱶᱦᱮᱫ ᱨᱮᱭᱟᱜ ᱡᱟᱦᱟᱸ ᱧᱩᱛᱩᱢᱟᱱ ᱚᱱᱚᱞ ᱠᱚ ᱢᱮᱱᱟᱜᱼᱟ, ᱯᱩᱛᱷᱤ ᱠᱚ ᱢᱮᱱᱟᱜᱼᱟ, ᱚᱱᱟ ᱠᱚ ᱵᱟᱵᱚᱫ ᱛᱮ ᱚᱱᱠᱟ ᱞᱮᱠᱟᱱ ᱛᱩᱞᱟᱹᱡᱚᱠᱷᱟ ᱫᱚ ᱵᱟᱝ ᱦᱩᱭ ᱠᱟᱱᱟ᱾ ᱱᱚᱣᱟ ᱯᱟᱦᱴᱟ ᱫᱚ ᱠᱟᱹᱴᱤᱡ ᱞᱤᱪᱟᱹᱲ ᱧᱚᱜ ᱵᱩᱡᱷᱟᱹᱜ ᱠᱟᱱᱟ᱾ ᱱᱤᱛᱚᱜ ᱥᱟᱱᱛᱟᱲᱤ ᱥᱟᱶᱦᱮᱫ ᱨᱮᱱᱟᱜ ᱚᱱᱚᱬᱦᱮ ᱯᱟᱦᱴᱟ ᱜᱮ ᱡᱟᱹᱥᱛᱤ ᱪᱟᱨᱪᱟᱜ ᱠᱟᱱᱟ᱾ ᱚᱱᱟ ᱞᱮᱠᱟᱛᱮ ᱚᱱᱚᱬᱦᱮ ᱵᱟᱵᱚᱫ ᱛᱮ ᱢᱤᱫ ᱵᱟᱨ ᱱᱚᱝᱠᱟᱱᱟᱜ ᱛᱩᱞᱟᱹᱡᱚᱠᱷᱟ ᱫᱚ ᱦᱩᱭᱩᱜ ᱠᱟᱱ ᱜᱮᱭᱟ, ᱢᱮᱱᱠᱷᱟᱱ ᱱᱤᱛᱚᱜᱟᱜ ᱚᱠᱛᱚ ᱨᱮ ᱱᱤᱛᱚᱜ ᱫᱚ ᱰᱤᱡᱤᱴᱟᱞ ᱨᱮ ᱦᱮᱡ ᱟᱠᱟᱱᱟ᱾ ᱱᱤᱛᱚᱜ ᱱᱚᱣᱟ ᱚᱞ ᱵᱮᱞ ᱛᱟᱞᱟᱛᱮ ᱥᱮ ᱯᱟᱛᱷᱟᱢ ᱩᱪᱷᱟᱹᱱ ᱛᱟᱞᱟᱛᱮ ᱡᱟᱦᱟᱸ ᱥᱟᱶᱦᱮᱫ ᱪᱟᱨᱪᱟᱣ, ᱱᱚᱣᱟ ᱫᱚ ᱟᱹᱰᱤᱴᱟ ᱠᱚᱢ ᱟᱠᱟᱱᱟ᱾ ᱱᱤᱛᱚᱜ ᱫᱚ ᱨᱚᱲ ᱛᱟᱞᱟᱛᱮ ᱱᱤᱛᱚᱜ ᱫᱚ ᱱᱚᱝᱠᱟᱱᱟᱜ ᱥᱚᱜ ᱥᱮᱴᱮᱡ ᱠᱚ ᱦᱩᱭᱩᱜ ᱠᱟᱱᱟ᱾ ᱱᱤᱛᱚᱜᱟᱜ ᱚᱠᱛᱚ ᱨᱮ ᱡᱟᱦᱟᱸ ᱴᱨᱮᱱᱰ ᱢᱮᱱᱟᱜᱼᱟ, ᱚᱱᱟ ᱵᱟᱵᱚᱫ ᱛᱮ ᱱᱚᱣᱟ ᱛᱩᱞᱟᱹᱡᱚᱠᱷᱟ ᱦᱩᱭ ᱫᱟᱲᱮᱭᱟᱜᱼᱟ, ᱠᱤᱝᱵᱟ ᱚᱱᱟ ᱨᱮᱱᱟᱜ ᱡᱟᱦᱟᱸ ᱥᱟᱛᱟᱢ ᱢᱮᱱᱟᱜᱼᱟ, ᱥᱟᱛᱟᱢ ᱨᱮ ᱛᱩᱞᱟᱹᱡᱚᱠᱷᱟ ᱦᱩᱭ ᱫᱟᱲᱮᱭᱟᱜᱼᱟ, ᱚᱱᱟ ᱨᱮᱱᱟᱜ ᱡᱟᱦᱟᱸ ᱠᱟᱹᱨᱤ ᱢᱮᱱᱟᱜᱼᱟ, ᱚᱱᱟᱨᱮ ᱛᱩᱞᱟᱹᱡᱚᱠᱷᱟ ᱦᱩᱭ ᱫᱟᱲᱮᱭᱟᱜᱼᱟ᱾ ᱛᱚ ᱱᱚᱝᱠᱟ ᱞᱮᱠᱟ ᱟᱵᱚᱣᱟᱜ ᱯᱟᱹᱨᱥᱤ ᱨᱮ ᱥᱮ ᱥᱟᱶᱦᱮᱫ ᱨᱮ ᱟᱭᱢᱟ ᱜᱟᱱ ᱱᱚᱝᱠᱟᱱᱟᱜ ᱛᱩᱞᱟᱹᱡᱚᱠᱷᱟ ᱨᱮᱱᱟᱜ ᱦᱤᱸᱥ ᱫᱚ ᱢᱮᱱᱟᱜᱼᱟ, ᱢᱮᱱᱠᱷᱟᱱ ᱚᱱᱠᱟ ᱞᱮᱠᱟ ᱵᱟᱝ ᱦᱩᱭ ᱠᱟᱱᱟ ᱱᱤᱛ ᱦᱟᱹᱵᱤᱡ ᱛᱮ᱾ ᱚᱱᱟ ᱱᱤᱛᱚᱜ ᱦᱩᱭᱩᱜ ᱞᱟᱹᱠᱛᱤ ᱠᱟᱱᱟ, ᱛᱚᱵᱮ ᱟᱹᱱᱤᱡ ᱜᱮ ᱟᱵᱚᱣᱟᱜ ᱥᱟᱶᱦᱮᱫ ᱫᱷᱟᱹᱨᱛᱤ ᱥᱟᱶᱦᱮᱫ ᱥᱟᱶ ᱮ ᱢᱮᱥᱟ ᱫᱟᱲᱮᱭᱟᱜᱼᱟ᱾ ᱱᱚᱣᱟ ᱦᱚᱸ ᱧᱮᱞ ᱧᱟᱢᱚᱜᱚᱜᱼᱟ ᱡᱮ ᱡᱟᱦᱟᱸᱭ ᱢᱤᱫᱴᱮᱱ ᱦᱚᱲᱮ ᱛᱩᱞᱟᱹ ᱡᱚᱠᱷᱟᱭᱮᱫ ᱠᱷᱟᱱ ᱫᱚ ᱢᱤᱫ ᱚᱱᱚᱞᱤᱭᱟᱹ, ᱢᱤᱫᱴᱮᱱ ᱟᱹᱰᱤ ᱧᱩᱛᱩᱢᱟᱱ ᱚᱱᱚᱞᱤᱭᱟᱹ ᱚᱞᱮ ᱛᱩᱞᱟᱹ ᱡᱚᱠᱷᱟᱭᱮᱫᱼᱟ᱾ ᱟᱫᱚ ᱚᱠᱟ ᱚᱠᱟ ᱯᱟᱦᱴᱟ ᱠᱷᱚᱱ ᱪᱚ ᱱᱚᱝᱠᱟ ᱢᱤᱫᱴᱮᱱ ᱠᱩᱠᱞᱤ ᱨᱟᱠᱟᱵ ᱜᱚᱫᱚᱜᱼᱟ, ᱡᱟᱦᱟᱸᱭ ᱛᱩᱞᱟᱹ ᱡᱚᱠᱷᱟᱭᱮᱫ ᱫᱚ ᱩᱱᱤᱭᱟᱜ ᱛᱤᱱᱟᱹᱜ ᱞᱮᱠᱢᱟᱱ, ᱩᱱᱤᱭᱟᱜ ᱛᱤᱱᱟᱹᱜ ᱠᱳᱣᱟᱞᱤᱯᱷᱤᱠᱮᱥᱚᱱ, ᱩᱱᱤᱭᱟᱜ ᱛᱤᱱᱟᱹᱜ ᱡᱳᱜᱽᱜᱚᱛᱟ, ᱱᱚᱜᱼᱚ ᱱᱚᱣᱟ ᱵᱟᱵᱚᱫ ᱛᱮ ᱢᱤᱫᱴᱮᱱ ᱠᱩᱠᱞᱤ ᱨᱟᱠᱟᱵ ᱜᱚᱫᱚᱜᱼᱟ᱾ ᱱᱚᱣᱟ ᱛᱤᱱᱟᱹᱜ ᱜᱟᱱ ᱡᱚᱛᱷᱟᱛᱟ? ᱱᱚᱣᱟ ᱫᱚ ᱟᱵᱚ ᱫᱤᱥᱟᱹ ᱦᱩᱭᱩᱜ ᱛᱟᱵᱚᱱᱟ ᱡᱮ ᱛᱩᱞᱟᱹᱡᱚᱠᱷᱟ ᱫᱚ ᱢᱤᱫᱴᱮᱱ ᱠᱟᱹᱨᱤ ᱦᱚᱸ ᱠᱟᱱᱟ᱾ ᱡᱟᱦᱟᱸ ᱥᱟᱛᱟᱢ ᱪᱮᱛᱟᱱ ᱨᱮ ᱡᱟᱦᱟᱸᱭ ᱛᱩᱞᱟᱹᱡᱚᱠᱷᱟᱭᱮᱫᱟᱭ, ᱩᱱᱤ ᱚᱠᱟ ᱞᱮᱠᱟ ᱠᱟᱛᱮ ᱚᱸᱰᱮ ᱥᱟᱵᱟᱫ ᱠᱚᱭ ᱵᱮᱣᱦᱟᱨ ᱮᱫᱟ, ᱟᱹᱲᱟᱹ ᱠᱚᱭ ᱵᱮᱣᱦᱟᱨ ᱮᱫᱟ, ᱩᱱᱤᱭᱟᱜ ᱮᱴᱤᱪᱤᱭᱩᱰ ᱪᱮᱫ ᱠᱟᱱᱟ, ᱚᱱᱟ ᱪᱮᱛᱟᱱ ᱨᱮᱦᱚᱸ ᱱᱚᱣᱟ ᱛᱩᱞᱟᱹᱡᱚᱠᱷᱟ ᱨᱮᱱᱟᱜ ᱡᱟᱦᱟᱸ ᱡᱚᱥ, ᱚᱱᱟᱨᱮ ᱦᱮᱨᱯᱷᱮᱨ ᱦᱩᱭ ᱫᱟᱲᱮᱭᱟᱜᱼᱟ᱾ ᱚᱱᱟᱛᱮ ᱱᱚᱣᱟ ᱛᱩᱞᱟᱹᱡᱚᱠᱷᱟ ᱫᱚ ᱡᱟᱦᱟᱸᱭ ᱜᱮᱭ ᱠᱚᱨᱟᱣ ᱫᱟᱲᱮᱭᱟᱜᱼᱟ, ᱢᱮᱱᱠᱷᱟᱱ ᱱᱚᱣᱟ ᱫᱚ ᱱᱟᱯᱟᱭ ᱯᱟᱲᱦᱟᱣ ᱠᱟᱛᱮ, ᱱᱟᱯᱟᱭ ᱵᱟᱰᱟᱭ ᱠᱟᱛᱮ ᱛᱩᱞᱟᱹᱡᱚᱠᱷᱟ ᱦᱩᱭᱩᱜ ᱞᱮᱠ ᱠᱟᱱᱟ᱾ ᱟᱨ ᱛᱩᱞᱟᱹᱡᱚᱠᱷᱟ ᱫᱚ ᱵᱤᱥᱚᱭ ᱠᱮᱱᱫᱨᱤᱠ ᱦᱩᱭᱩᱜ ᱫᱚᱨᱠᱟᱨ ᱠᱟᱱᱟ᱾ ᱡᱟᱦᱟᱸ ᱵᱤᱥᱚᱭ ᱪᱮᱛᱟᱱ ᱨᱮ ᱛᱩᱞᱟᱹᱡᱚᱠᱷᱟ ᱦᱩᱭᱩᱜ ᱠᱟᱱᱟ, ᱚᱱᱠᱟ ᱦᱩᱭᱩᱜ ᱫᱚᱨᱠᱟᱨ ᱠᱟᱱᱟ᱾ ᱱᱚᱣᱟ ᱛᱩᱞᱟᱹᱡᱚᱠᱷᱟ ᱛᱮ ᱩᱱᱤ ᱵᱮᱠᱛᱤ ᱥᱮ ᱚᱱᱚᱞᱤᱭᱟᱹ ᱪᱮᱛᱟᱱ ᱨᱮᱫᱚ ᱡᱟᱛᱮ ᱱᱚᱣᱟ ᱨᱮᱱᱟᱜ ᱚᱨᱥᱚᱝ ᱟᱞᱚ ᱯᱟᱲᱟᱜ ᱢᱟ, ᱱᱚᱣᱟ ᱦᱚᱸ ᱫᱤᱥᱟᱹ ᱫᱚᱦᱚᱭ ᱦᱩᱭᱩᱜᱼᱟ᱾ ᱢᱤᱫᱴᱮᱱ ᱯᱩᱨᱩᱫᱷᱩᱞ ᱚᱱᱚᱞᱤᱭᱟᱹ ᱚᱱᱚᱬᱦᱤᱭᱟᱹᱣᱟᱜ ᱛᱩᱞᱟᱹᱡᱚᱠᱷᱟ ᱦᱚᱸ ᱢᱤᱫᱴᱮᱱ ᱦᱟᱹᱞᱤ ᱩᱢᱮᱨᱟᱱ ᱚᱱᱚᱞᱤᱭᱟᱹ ᱠᱚᱨᱟᱣ ᱫᱟᱲᱮᱭᱟᱜ ᱜᱮᱭᱟ ᱛᱚ? ᱮᱠᱟᱞ, ᱮᱠᱟᱞ᱾ ᱢᱮᱱᱠᱷᱟᱱ ᱚᱱᱟ ᱫᱚ ᱡᱟᱦᱟᱸ ᱥᱟᱶᱦᱮᱫ ᱨᱮᱱᱟᱜ ᱡᱟᱦᱟᱸ ᱛᱷᱤᱭᱳᱨᱤ ᱢᱮᱱᱟᱜ, ᱥᱟᱶᱦᱮᱫ ᱨᱮᱱᱟᱜ ᱡᱟᱦᱟᱸ ᱦᱚᱨᱟ ᱢᱮᱱᱟᱜ, ᱚᱱᱟ ᱟᱫᱷᱟᱨ ᱛᱮᱜᱮ ᱦᱩᱭᱩᱜ ᱞᱟᱹᱠᱛᱤ᱾ ᱮᱠᱟᱞ ᱜᱮ, ᱥᱟᱶᱦᱮᱫ ᱨᱮᱱᱟᱜ ᱦᱚᱨᱟ, ᱥᱟᱶᱦᱮᱫ ᱨᱮᱭᱟᱜ ᱟᱹᱱᱟᱹᱨᱤ ᱡᱟᱦᱟᱸ ᱞᱮᱠᱟ ᱢᱮᱱᱟᱜᱼᱟ, ᱚᱱᱠᱟ ᱞᱮᱠᱟᱛᱮ ᱦᱩᱭᱩᱜ ᱞᱟᱹᱠᱛᱤ ᱠᱟᱱᱟ᱾ ᱱᱤᱛᱚᱜᱟᱜ ᱚᱠᱛᱚ ᱨᱮ ᱧᱮᱞᱚᱜ ᱠᱟᱱᱟ, ᱟᱹᱰᱤ ᱚᱠᱛᱚ ᱨᱮᱜᱮ ᱟᱵᱚᱨᱮᱱ ᱡᱟᱦᱟᱸᱭ ᱠᱨᱤᱴᱤᱥᱟᱭᱤᱡ ᱮᱫ ᱛᱟᱵᱚᱱᱟ ᱠᱚ, ᱩᱱᱠᱩ ᱫᱚ ᱱᱚᱣᱟ ᱠᱚ ᱡᱤᱱᱤᱥ ᱡᱚᱛᱷᱟᱛ ᱞᱮᱠᱟ ᱵᱟᱝ ᱠᱚ ᱢᱮᱫ ᱞᱩᱛᱩᱨᱟᱜ ᱠᱟᱱᱟ᱾ ᱚᱱᱟᱛᱮ ᱢᱤᱫᱴᱮᱱ ᱥᱟᱛᱟᱢ ᱨᱮ ᱛᱩᱞᱟᱹᱡᱚᱠᱷᱟ ᱛᱩᱞᱟᱹᱡᱚᱠᱷᱟ ᱛᱮ, ᱢᱟᱱᱮ, ᱚᱱᱟ ᱥᱟᱛᱟᱢ ᱵᱟᱦᱨᱮ ᱨᱮ ᱡᱟᱦᱟᱸᱭ ᱚᱱᱟ ᱨᱮᱱ ᱚᱱᱚᱞᱤᱭᱟᱹ ᱠᱟᱱᱟᱭ, ᱩᱱᱤᱭᱟᱜ ᱵᱮᱠᱛᱤᱜᱚᱛᱚ ᱡᱤᱭᱚᱱ ᱪᱮᱛᱟᱱ ᱨᱮᱦᱚᱸ ᱛᱩᱞᱟᱹᱡᱚᱠᱷᱟ ᱦᱩᱭᱩᱜ ᱠᱟᱱᱟ᱾ ᱱᱚᱣᱟ ᱫᱚ ᱠᱨᱤᱴᱤᱥᱤᱡᱚᱢ ᱨᱮᱭᱟᱜ ᱡᱟᱦᱟᱸ ᱟᱹᱨᱤ ᱢᱮᱱᱟᱜᱼᱟ, ᱚᱱᱠᱟ ᱞᱮᱠᱟ ᱛᱮᱫᱚ ᱱᱚᱣᱟ ᱫᱚ ᱵᱷᱩᱞ ᱜᱮᱭᱟ᱾ ᱟᱪᱪᱷᱟ, ᱱᱤᱭᱟᱹ ᱫᱚ ᱯᱟᱹᱨᱥᱤ ᱥᱟᱶᱦᱮᱫ ᱵᱟᱠᱷᱨᱟ ᱛᱮᱞᱟᱝ ᱜᱟᱞᱢᱟᱨᱟᱣ ᱠᱮᱫᱟ᱾ ᱨᱟᱡᱽᱟᱹᱨᱤ ᱯᱟᱦᱴᱟ ᱠᱤ ᱟᱵᱚᱣᱟᱜ ᱦᱚᱲ ᱦᱚᱯᱚᱱᱟᱜ ᱡᱤᱭᱚᱱ ᱨᱮ ᱚᱱᱠᱟᱱᱟᱜ ᱛᱩᱞᱟᱹᱡᱚᱠᱷᱟ ᱨᱮᱱᱟᱜ ᱪᱟᱨᱪᱟ ᱠᱚ ᱧᱮᱞ ᱧᱟᱢᱚᱜ ᱠᱟᱱᱟ? ᱟᱵᱚ ᱠᱤ ᱨᱟᱡᱽᱟᱹᱨᱤ ᱵᱟᱵᱚᱫ ᱛᱮᱦᱚᱸ ᱛᱩᱞᱟᱹᱡᱚᱠᱷᱟ ᱡᱚᱝ ᱨᱮᱱᱟᱜ ᱢᱤᱫᱴᱮᱱ ᱦᱮᱣᱟ ᱵᱚᱱ ᱛᱮᱭᱟᱨ ᱫᱟᱲᱮᱭᱟᱜ ᱠᱟᱱᱟ ᱥᱮ ᱵᱟᱝ? ᱱᱩᱠᱩ ᱡᱟᱦᱟᱸᱭ ᱨᱟᱡᱽᱟᱹᱨᱤ ᱯᱟᱨᱴᱤ ᱠᱚ ᱢᱮᱱᱟᱜ ᱠᱚ, ᱩᱱᱠᱩᱣᱟᱜ ᱡᱟᱦᱟᱸ ᱢᱚᱛᱟᱫᱚᱨᱥᱚ, ᱚᱱᱟ ᱠᱚ ᱵᱟᱵᱚᱫ ᱛᱮᱦᱚᱸ ᱠᱤ ᱟᱵᱚᱣᱟᱜ ᱦᱚᱲ ᱦᱚᱯᱚᱱᱟᱜ ᱡᱤᱭᱚᱱ ᱨᱮ ᱛᱩᱞᱟᱹᱡᱚᱠᱷᱟ ᱨᱮᱱᱟᱜ ᱞᱟᱹᱠᱛᱤ ᱢᱮᱱᱟᱜᱼᱟ? ᱱᱤᱛᱚᱜ ᱦᱟᱹᱵᱤᱡ ᱛᱮ ᱚᱱᱠᱟ ᱞᱮᱠᱟ ᱵᱟᱝ ᱧᱮᱞᱚᱜ ᱠᱟᱱᱟ ᱡᱮ ᱨᱟᱡᱽᱟᱹᱨᱤ ᱥᱟᱛᱟᱢ ᱵᱟᱵᱚᱫ ᱛᱮ ᱟᱵᱚ ᱵᱚᱱ ᱛᱩᱞᱟᱹ ᱡᱚᱠᱷᱟᱭᱮᱫᱟ᱾ ᱢᱮᱱᱠᱷᱟᱱ ᱱᱤᱛᱚᱜ ᱚᱞᱚᱜ ᱯᱟᱲᱦᱟᱣ ᱥᱮᱬᱟ ᱠᱟᱛᱮ, ᱥᱚᱝᱵᱤᱫᱷᱟᱱ ᱠᱚ ᱯᱟᱲᱦᱟᱣ ᱠᱟᱛᱮ, ᱟᱹᱱ ᱟᱹᱨᱤ ᱠᱚ ᱵᱟᱰᱟᱭ ᱠᱟᱛᱮ, ᱟᱵᱚᱨᱮᱱ ᱦᱚᱲ ᱦᱚᱸ, ᱟᱵᱚᱨᱮᱱ ᱡᱩᱣᱟᱹᱱ ᱠᱚᱦᱚᱸ ᱠᱚ ᱵᱟᱰᱟᱭ ᱫᱟᱲᱮᱭᱟᱜ ᱠᱟᱱᱟ ᱡᱮ ᱱᱚᱣᱟ ᱨᱟᱡᱽᱟᱹᱨᱤ ᱛᱟᱞᱟ ᱛᱮᱜᱮ ᱟᱵᱚᱣᱟᱜ ᱫᱤᱥᱚᱢ ᱪᱟᱞᱟᱜ ᱠᱟᱱᱟ᱾ ᱚᱱᱟ ᱞᱮᱠᱟᱛᱮ ᱱᱤᱛᱚᱜ ᱨᱟᱡᱽᱟᱹᱨᱤ ᱪᱮᱫ ᱠᱟᱱᱟ, ᱨᱟᱡᱽᱟᱹᱨᱤ ᱨᱮ ᱪᱮᱫ ᱪᱮᱫ ᱵᱷᱟᱜᱮᱭᱟᱜ ᱢᱮᱱᱟᱜᱼᱟ, ᱪᱮᱫ ᱪᱮᱫ ᱵᱟᱹᱲᱤᱡᱟᱜ ᱢᱮᱱᱟᱜᱼᱟ, ᱱᱚᱣᱟ ᱠᱚ ᱵᱟᱵᱚᱫ ᱛᱮᱦᱚᱸ ᱟᱵᱚ ᱠᱚ ᱛᱟᱞᱟᱨᱮ ᱪᱟᱨᱪᱟᱣ ᱫᱚᱨᱠᱟᱨ ᱠᱟᱱᱟ, ᱥᱚᱜ ᱥᱮᱴᱮᱡ ᱫᱚᱨᱠᱟᱨ ᱠᱟᱱᱟ, ᱥᱮ ᱛᱩᱞᱟᱹᱡᱚᱠᱷᱟ ᱦᱚᱸ ᱞᱟᱹᱠᱛᱤ ᱢᱮᱱᱟᱜ ᱟᱠᱟᱫᱟ᱾ ᱱᱚᱣᱟ ᱛᱩᱞᱟᱹᱡᱚᱠᱷᱟ ᱨᱮᱭᱟᱜ ᱢᱤᱫᱴᱮᱱ ᱡᱚᱥ ᱦᱚᱸ ᱠᱟᱱᱟ ᱡᱮ ᱟᱵᱚ ᱚᱸᱰᱮ ᱠᱷᱚᱱᱟᱜ ᱱᱟᱯᱟᱭ ᱠᱤᱪᱷᱩ ᱚᱸᱰᱮ ᱵᱚᱱ ᱧᱟᱢᱟ᱾ ᱥᱟᱶᱦᱮᱫ ᱨᱮ ᱦᱩᱭ ᱞᱮᱱᱠᱷᱟᱱ ᱥᱟᱶᱦᱮᱫ ᱨᱮᱱᱟᱜ ᱱᱟᱯᱟᱭᱟᱜ ᱵᱚᱱ ᱧᱟᱢᱟ, ᱥᱚᱢᱟᱡᱽ ᱨᱮ ᱦᱩᱭ ᱞᱮᱱᱠᱷᱟᱱ ᱥᱚᱢᱟᱡᱽ ᱠᱷᱚᱱᱟᱜ ᱱᱟᱯᱟᱭᱟᱜ ᱠᱤᱪᱷᱩ ᱵᱚᱱ ᱧᱟᱢᱟ᱾ ᱚᱱᱠᱟᱜᱮ ᱨᱟᱡᱽᱟᱹᱨᱤ ᱥᱚᱢᱟᱞᱳᱪᱚᱱᱟ ᱥᱮ ᱨᱟᱡᱽᱟᱹᱨᱤ ᱛᱩᱞᱟᱹᱡᱚᱠᱷᱟ ᱨᱮᱭᱟᱜ ᱡᱚᱥ ᱜᱮ ᱦᱩᱭᱩᱜ ᱠᱟᱱᱟ ᱨᱟᱡᱽᱟᱹᱨᱤ ᱨᱮ ᱡᱟᱦᱟᱸ ᱠᱚ ᱢᱮᱱᱟᱜᱼᱟ, ᱚᱱᱟ ᱠᱚ ᱛᱩᱞᱟᱹᱡᱚᱠᱷᱟ ᱛᱟᱞᱟᱛᱮ ᱚᱸᱰᱮ ᱠᱷᱚᱱᱟᱜ ᱟᱵᱚ ᱡᱟᱦᱟᱸ ᱞᱟᱵᱷ ᱵᱚᱱ ᱧᱟᱢ ᱫᱟᱲᱮᱭᱟᱜᱼᱟ᱾ ᱢᱮᱱᱢᱮ, ᱡᱚᱠᱷᱚᱱ ᱢᱤᱫᱴᱮᱱ ᱵᱷᱳᱴ ᱥᱮᱴᱮᱨᱚᱜᱼᱟ, ᱚᱸᱰᱮ ᱢᱤᱫᱴᱮᱱ ᱢᱤᱢᱤᱫ ᱜᱚᱴᱮᱱ ᱨᱟᱡᱽᱟᱹᱨᱤ ᱫᱚᱞ ᱠᱚᱣᱟᱜ ᱢᱤᱫ ᱜᱚᱴᱮᱱ ᱤᱥᱛᱟᱦᱟᱨ ᱛᱟᱦᱮᱱᱟ ᱵᱷᱳᱴ ᱨᱮᱱᱟᱜ᱾ ᱚᱱᱟᱨᱮ ᱟᱠᱚ ᱠᱚ ᱚᱞᱟ ᱡᱮ ᱟᱠᱚ ᱱᱚᱣᱟ 5 ᱥᱮᱨᱢᱟ ᱨᱮ ᱪᱮᱫ ᱠᱚᱠᱚ ᱠᱟᱹᱢᱤᱭᱟ᱾ ᱟᱵᱚ ᱵᱷᱳᱴ ᱞᱟᱦᱟᱨᱮ ᱚᱱᱟ ᱡᱟᱦᱟᱸ ᱤᱥᱛᱟᱦᱟᱨ ᱢᱮᱱᱟᱜᱼᱟ, ᱚᱱᱟ ᱵᱟᱵᱚᱫ ᱛᱮ ᱟᱵᱚ ᱛᱩᱞᱟᱹᱡᱚᱠᱷᱟ ᱞᱟᱹᱠᱛᱤ ᱠᱟᱱᱟ ᱡᱮ ᱱᱩᱱ ᱫᱤᱱ ᱦᱟᱹᱵᱤᱡ ᱟᱵᱚ ᱪᱮᱫ ᱠᱚᱵᱚᱱ ᱫᱟᱹᱵᱤ ᱟᱹᱜᱩ ᱟᱠᱟᱫᱟ, ᱟᱵᱚᱣᱟᱜ ᱪᱮᱫ ᱠᱚ ᱟᱱᱟᱴ ᱢᱮᱱᱟᱜᱼᱟ, ᱚᱱᱟ ᱠᱚ ᱚᱱᱟ ᱤᱥᱛᱟᱦᱟᱨ ᱨᱮ ᱢᱮᱱᱟᱜᱼᱟ ᱥᱮ ᱵᱟᱝ᱾ ᱛᱚ ᱚᱱᱠᱟ ᱞᱮᱠᱟ ᱠᱟᱛᱮ ᱱᱚᱣᱟ ᱛᱩᱞᱟᱹᱡᱚᱠᱷᱟ ᱛᱟᱞᱟᱛᱮ ᱟᱵᱚ ᱢᱤᱫᱴᱮᱱ ᱡᱚᱛᱷᱟᱛ ᱦᱚᱨ ᱰᱟᱦᱟᱨ ᱵᱚᱱ ᱯᱟᱸᱡᱟ ᱧᱟᱢ ᱫᱟᱲᱮᱭᱟᱜᱼᱟ ᱡᱮ ᱚᱠᱚᱭ ᱟᱵᱚ ᱞᱟᱹᱜᱤᱫ ᱛᱮᱭ ᱠᱟᱹᱢᱤᱭᱟ, ᱱᱚᱝᱠᱟ ᱞᱮᱠᱟ ᱢᱤᱫᱴᱮᱱ ᱱᱟᱯᱟᱭ ᱦᱚᱲ ᱵᱚᱱ ᱯᱟᱸᱡᱟ ᱧᱟᱢ ᱫᱟᱲᱮᱭᱟᱭᱟ᱾ ᱟᱨ ᱱᱚᱝᱠᱟ ᱞᱮᱠᱟ ᱠᱟᱛᱮ ᱜᱮ ᱱᱩᱱᱟᱹᱜ ᱫᱤᱱ ᱦᱟᱹᱵᱤᱡ ᱡᱟᱦᱟᱸ ᱨᱟᱡᱽᱟᱹᱨᱤ ᱫᱟᱨᱟᱭ ᱛᱮ ᱟᱵᱚ ᱵᱚᱱ ᱟᱹᱭᱩᱨ ᱦᱚᱪᱚ ᱟᱠᱟᱱᱟ, ᱟᱵᱚᱣᱟᱜ ᱦᱚᱠ ᱟᱹᱭᱫᱟᱹᱨ ᱵᱟᱝ ᱵᱚᱱ ᱧᱟᱢ ᱟᱠᱟᱫᱟ, ᱚᱱᱟ ᱠᱷᱚᱱ ᱟᱵᱚ ᱯᱟᱨᱟᱝᱜᱚᱛ ᱨᱮᱭᱟᱜ ᱦᱚᱨ ᱯᱟᱸᱡᱟ ᱧᱟᱢ ᱦᱩᱭᱩᱜ ᱛᱟᱵᱚᱱᱟ᱾ ᱟᱵᱚ ᱨᱟᱡᱽᱟᱹᱨᱤ ᱨᱮᱱᱟᱜ ᱛᱩᱞᱟᱹᱡᱚᱠᱷᱟ ᱦᱩᱭ ᱞᱮᱱᱠᱷᱟᱱ ᱜᱮ ᱟᱹᱛᱩ ᱫᱤᱥᱚᱢ ᱠᱚᱨᱮ ᱧᱮᱞᱚᱜᱚᱜᱼᱟ ᱡᱮ ᱢᱤᱫ ᱜᱩᱴ ᱦᱚᱲ ᱟᱨ ᱢᱤᱫ ᱜᱩᱴ ᱦᱚᱲ ᱥᱟᱞᱟᱜ ᱚᱠᱟ ᱴᱷᱮᱱ ᱪᱚᱝ ᱨᱮᱜᱮᱲ ᱡᱷᱮᱜᱮᱲ, ᱚᱠᱟ ᱴᱷᱮᱱ ᱪᱚᱝ ᱥᱟᱹᱜᱟᱹᱭ ᱵᱟᱹᱲᱤᱡᱚᱜ ᱨᱮᱱᱟᱜ ᱢᱤᱫᱴᱮᱱ ᱵᱚᱛᱚᱨ ᱛᱟᱦᱮᱱ ᱠᱟᱱᱟ᱾ ᱟᱫᱚ ᱨᱟᱡᱽᱟᱹᱨᱤ ᱥᱚᱢᱟᱞᱳᱪᱚᱱᱟ, ᱨᱟᱡᱽᱟᱹᱨᱤ ᱛᱩᱞᱟᱹᱡᱚᱠᱷᱟ ᱟᱵᱚᱣᱟᱜ ᱞᱟᱹᱠᱛᱤ ᱠᱟᱱ ᱛᱟᱵᱚᱱᱟ ᱡᱚᱛᱷᱟᱛ ᱨᱟᱡᱽᱟᱹᱨᱤ ᱨᱮᱱᱟᱜ ᱦᱚᱨ ᱰᱟᱦᱟᱨ ᱯᱟᱸᱡᱟ ᱧᱟᱢ ᱞᱟᱹᱜᱤᱫ ᱛᱮ᱾ ᱟᱨ ᱤᱱᱟᱹ ᱥᱟᱶᱛᱮ ᱟᱵᱚ ᱠᱚ ᱢᱩᱫᱽᱨᱮ ᱥᱩᱞᱩᱠ ᱥᱟᱹᱜᱟᱹᱭ ᱵᱟᱹᱡᱟᱹᱭ ᱫᱚᱦᱚ, ᱱᱚᱣᱟ ᱫᱚ ᱪᱮᱫ ᱞᱮᱠᱟᱨᱮ ᱥᱚᱢᱵᱷᱚᱵᱚᱜᱼᱟ? ᱱᱚᱣᱟ ᱫᱚ ᱥᱚᱢᱵᱷᱚᱵ ᱦᱩᱭ ᱫᱟᱲᱮᱭᱟᱜᱼᱟ ᱡᱩᱫᱤ ᱛᱩᱞᱟᱹᱡᱚᱠᱷᱟ ᱪᱮᱫ ᱠᱟᱱᱟ, ᱱᱚᱣᱟ ᱵᱟᱵᱚᱫ ᱛᱮ ᱡᱩᱫᱤ ᱟᱵᱚ ᱡᱟᱹᱥᱛᱤ ᱜᱮᱭᱟᱱ ᱵᱚᱱ ᱟᱨᱡᱟᱣᱟ᱾ ᱛᱩᱞᱟᱹᱡᱚᱠᱷᱟ ᱜᱮ ᱞᱟᱦᱟᱱᱛᱤ ᱨᱮᱱᱟᱜ ᱰᱟᱦᱟᱨ ᱠᱟᱱᱟ, ᱱᱚᱣᱟ ᱜᱮ ᱯᱟᱞᱮ ᱠᱷᱟᱱ ᱟᱵᱚᱨᱮᱱ ᱟᱹᱰᱤ ᱟᱭᱢᱟ ᱦᱚᱲ ᱜᱮ ᱵᱟᱝ ᱠᱚ ᱵᱟᱰᱟᱭᱟ᱾ ᱟᱵᱚᱣᱟᱜ ᱥᱟᱶᱛᱟ ᱨᱮ ᱡᱩᱫᱤ ᱵᱚᱱ ᱧᱮᱞᱟ, ᱟᱵᱚᱣᱟᱜ ᱥᱟᱶᱛᱟ ᱨᱮ ᱚᱠᱛᱟ ᱢᱮᱱᱛᱮ ᱢᱤᱫᱴᱮᱱ ᱠᱟᱛᱷᱟ ᱢᱮᱱᱟᱜ ᱟᱠᱟᱫᱟ᱾ ᱯᱟᱞᱮ ᱠᱷᱟᱱ ᱱᱚᱣᱟ ᱚᱠᱛᱟ ᱨᱮᱱᱟᱜ ᱪᱚᱞ ᱜᱮ ᱵᱟᱹᱲᱛᱤ ᱛᱟᱦᱮᱸ ᱟᱹᱜᱩ ᱠᱟᱱᱟ ᱥᱮᱫᱟᱭ ᱠᱷᱚᱱᱟᱜ᱾ ᱚᱱᱟ ᱠᱷᱟᱹᱛᱤᱨ ᱛᱮᱜᱮ ᱡᱚᱠᱷᱚᱱ ᱜᱮ ᱱᱤᱛᱚᱜᱟᱜ ᱚᱠᱛᱚ ᱨᱮ, ᱱᱤᱛᱚᱜ ᱨᱮᱱ ᱡᱟᱦᱟᱸᱭ ᱚᱱᱚᱞᱤᱭᱟᱹ ᱠᱚ, ᱱᱤᱛᱚᱜ ᱨᱮᱱ ᱡᱟᱦᱟᱸᱭ ᱥᱤᱠᱷᱱᱟᱹᱛᱟᱱ ᱦᱚᱲ ᱠᱚ ᱡᱚᱠᱷᱚᱱ ᱛᱩᱞᱟᱹᱡᱚᱠᱷᱟ ᱠᱚ ᱠᱚᱨᱟᱣᱟ, ᱚᱱᱟ ᱚᱠᱛᱚ ᱨᱮ ᱥᱚᱢᱟᱡᱽ ᱨᱮᱱ ᱦᱚᱲ ᱱᱚᱣᱟ ᱛᱩᱞᱟᱹᱡᱚᱠᱷᱟ ᱟᱨ ᱚᱠᱛᱟ ᱨᱮ ᱱᱚᱣᱟ ᱨᱮ ᱚᱠᱟᱴᱟᱜ ᱪᱮᱫ ᱠᱟᱱᱟ ᱴᱷᱤᱠ ᱥᱟᱺᱦᱤᱡ ᱵᱟᱝ ᱠᱚ ᱵᱩᱡᱷᱟᱹᱣ ᱫᱟᱲᱮᱭᱟᱜᱼᱟ᱾ ᱟᱨ ᱚᱱᱟ ᱠᱷᱟᱹᱛᱤᱨ ᱛᱮᱜᱮ ᱢᱤᱫᱴᱮᱱ ᱦᱚᱲ ᱟᱨ ᱢᱤᱫᱴᱮᱱ ᱦᱚᱲ ᱪᱮᱛᱟᱱ ᱨᱮ ᱱᱚᱝᱠᱟᱱ ᱦᱤᱥᱠᱟᱹ ᱦᱩᱞᱩᱝ ᱥᱮ ᱮᱯᱮᱨ ᱦᱮᱸᱰᱮᱡ ᱫᱚ ᱛᱮᱭᱟᱨᱚᱜ ᱠᱟᱱᱟ᱾ ᱱᱚᱣᱟ ᱠᱤ ᱟᱢᱟᱜ ᱢᱚᱱᱮ ᱦᱩᱭᱩᱜ ᱛᱟᱢᱟ ᱡᱮ ᱢᱚᱱᱮ ᱠᱟᱜ ᱢᱮ ᱢᱤᱫᱴᱮᱱ ᱛᱩᱞᱟᱹᱡᱚᱠᱷᱟᱭᱤᱡᱟᱜ, ᱡᱟᱦᱟᱸᱭ ᱛᱩᱞᱟᱹᱡᱚᱠᱷᱟᱭᱮᱫ ᱫᱚ, ᱩᱱᱤᱭᱟᱜ ᱡᱚᱵᱟᱵ ᱩᱴᱤ ᱩᱴᱤ ᱵᱟᱹᱧ ᱮᱢ ᱫᱟᱲᱮᱭᱟᱜ ᱠᱟᱱᱟ? ᱡᱚᱠᱷᱚᱱ ᱤᱧ ᱩᱴᱤ ᱩᱴᱤ ᱛᱩᱞᱟᱹᱡᱚᱠᱷᱟ ᱨᱮᱱᱟᱜ ᱡᱚᱵᱟᱵ ᱛᱩᱞᱟᱹᱡᱚᱠᱷᱟ ᱫᱟᱨᱟᱭ ᱛᱮ ᱡᱚᱠᱷᱚᱱ ᱵᱟᱹᱧ ᱮᱢ ᱫᱟᱲᱮᱭᱟᱜ ᱠᱟᱱᱟ, ᱩᱱ ᱨᱮᱜᱮ ᱤᱧᱟᱹᱜ ᱢᱚᱱᱮᱨᱮ ᱟᱹᱲᱤᱥ, ᱠᱟᱹᱦᱤᱥ, ᱩᱱᱤ ᱪᱮᱛᱟᱱ ᱢᱤᱫᱴᱮᱱ ᱵᱮᱵᱟᱹᱲᱤᱡ ᱢᱚᱱᱮ ᱛᱮᱭᱟᱨᱚᱜ ᱠᱟᱱ ᱛᱤᱧᱟᱹ? ᱛᱩᱞᱟᱹᱡᱚᱠᱷᱟ ᱡᱟᱦᱟᱸ ᱠᱟᱱᱟ, ᱱᱚᱣᱟ ᱛᱩᱞᱟᱹᱡᱚᱠᱷᱟ ᱨᱮ, ᱛᱩᱞᱟᱹᱡᱚᱠᱷᱟ ᱫᱟᱨᱟᱭ ᱛᱮ ᱡᱟᱦᱟᱸ ᱥᱟᱛᱟᱢ ᱪᱮᱛᱟᱱ ᱨᱮ ᱛᱩᱞᱟᱹᱡᱚᱠᱷᱟᱜ ᱠᱟᱱᱟ, ᱚᱱᱟ ᱨᱮᱱᱟᱜ ᱵᱷᱟᱜᱮ ᱵᱟᱹᱲᱤᱡ ᱵᱟᱱᱟᱨ ᱜᱮ ᱥᱟᱵ ᱨᱟᱠᱟᱵ ᱨᱮᱭᱟᱜ ᱢᱤᱫᱴᱮᱱ ᱥᱩᱡᱳᱜᱽ ᱢᱮᱱᱟᱜᱼᱟ᱾ ᱛᱩᱞᱟᱹᱡᱚᱠᱷᱟ ᱫᱟᱨᱟᱭ ᱛᱮ ᱚᱸᱰᱮ ᱢᱤᱫᱴᱮᱱ ᱠᱩᱠᱞᱤ ᱨᱟᱠᱟᱵ ᱨᱮᱱᱟᱜ ᱡᱟᱭᱜᱟ ᱢᱮᱱᱟᱜᱼᱟ᱾ ᱡᱟᱦᱟᱸᱭ ᱴᱷᱮᱱ ᱱᱚᱣᱟ ᱠᱩᱠᱞᱤ ᱫᱚᱦᱚᱜ ᱠᱟᱱᱟ, ᱩᱱᱤ ᱦᱚᱸ ᱚᱱᱟ ᱨᱮᱱᱟᱜ ᱛᱩᱞᱟᱹᱡᱚᱠᱷᱟ ᱫᱟᱨᱟᱭ ᱛᱮᱜᱮ ᱚᱱᱟ ᱨᱮᱱᱟᱜ ᱦᱚᱸ ᱛᱮᱞᱟᱭ ᱮᱢ ᱫᱟᱲᱮᱭᱟᱜᱼᱟ, ᱠᱤᱝᱵᱟ ᱡᱟᱦᱟᱸᱭ ᱠᱚ ᱱᱚᱣᱟ ᱠᱚ ᱯᱟᱲᱦᱟᱣ ᱮᱫᱟ ᱥᱮ ᱱᱚᱣᱟ ᱠᱚ ᱟᱸᱡᱚᱢ ᱮᱫᱟ, ᱩᱱᱠᱩ ᱦᱚᱸ ᱚᱱᱟ ᱨᱮᱱᱟᱜ ᱛᱩᱞᱟᱹᱡᱚᱠᱷᱟ ᱫᱟᱨᱟᱭ ᱛᱮ ᱚᱱᱟ ᱨᱮᱱᱟᱜ ᱛᱮᱞᱟ ᱠᱚ ᱮᱢ ᱫᱟᱲᱮᱭᱟᱜᱼᱟ᱾ ᱮᱱᱠᱷᱟᱱ ᱢᱤᱫᱴᱮᱱ ᱛᱩᱞᱟᱹᱡᱚᱠᱷᱟᱭᱤᱡ ᱫᱚ ᱡᱟᱦᱟᱸ ᱵᱟᱵᱚᱫ ᱛᱮᱜᱮ ᱠᱩᱠᱞᱤ ᱨᱟᱠᱟᱵ ᱮᱫ ᱫᱚ, ᱚᱱᱟ ᱫᱟᱨᱟᱭ ᱛᱮ ᱚᱱᱟ ᱨᱮᱱᱟᱜ ᱜᱮ ᱟᱨᱚ ᱱᱟᱯᱟᱭ ᱥᱚᱞᱦᱮ ᱰᱟᱦᱟᱨ, ᱢᱚᱡᱽ ᱰᱟᱦᱟᱨ ᱟᱨᱦᱚᱸ ᱪᱤᱠᱟᱹᱲᱚᱜ ᱢᱟ, ᱱᱚᱜᱼᱚ ᱱᱚᱣᱟ ᱢᱤᱫᱴᱮᱱ ᱦᱚᱨ ᱫᱤᱥᱟᱹᱭ ᱩᱫᱩᱜ ᱟᱢ ᱠᱟᱱᱟ ᱯᱟᱞᱮᱱ᱾ ᱮᱠᱟᱞ ᱜᱮ, ᱮᱠᱟᱞ ᱜᱮ᱾ ᱱᱚᱰᱮ ᱡᱟᱦᱟᱸ ᱪᱮᱛᱟᱱ ᱨᱮ ᱠᱩᱠᱞᱤ ᱨᱟᱠᱟᱵ ᱠᱟᱱᱟ, ᱠᱩᱠᱞᱤ ᱨᱟᱠᱟᱵ ᱮᱱ ᱠᱷᱟᱱ ᱜᱮ ᱡᱟᱦᱟᱸᱭ ᱚᱱᱟ ᱵᱟᱵᱚᱫ ᱛᱮᱭ ᱠᱟᱹᱢᱤ ᱠᱟᱫᱟ ᱥᱮ ᱚᱞ ᱟᱠᱟᱫᱟᱭ, ᱩᱱᱤᱭᱟᱜ ᱢᱤᱫᱴᱮᱱ ᱵᱟᱫᱽᱫᱷᱚᱵᱟᱫᱷᱚᱠᱚᱛᱟ ᱦᱤᱡᱩᱜ ᱠᱟᱱᱟ ᱡᱮ ᱚᱱᱟ ᱪᱮᱛᱟᱱ ᱨᱮ ᱟᱨᱦᱚᱸ ᱡᱟᱹᱥᱛᱤ ᱠᱷᱚᱸᱫᱽᱨᱚᱸᱫᱮ ᱠᱚᱨᱟᱣᱟᱭ, ᱡᱟᱹᱥᱛᱤ ᱜᱮᱭᱟᱱᱮ ᱟᱨᱡᱟᱣᱟᱭ, ᱡᱟᱛᱮ ᱩᱱᱤᱭᱟᱜ ᱠᱩᱠᱞᱤ ᱨᱮᱭᱟᱜ ᱛᱮᱞᱟᱭ ᱮᱢ ᱫᱟᱲᱮᱭᱟᱜ ᱢᱟ᱾ ᱛᱚ ᱱᱚᱝᱠᱟ ᱞᱮᱠᱟ ᱠᱟᱛᱮ ᱱᱤᱡᱮᱨᱟᱜ ᱟᱹᱠᱤᱞ ᱜᱮᱭᱟᱱ ᱵᱟᱹᱲᱛᱤ ᱨᱮᱱᱟᱜ ᱦᱚᱸ ᱢᱤᱫᱴᱮᱱ ᱦᱚᱨᱟ ᱠᱟᱱᱟ᱾ ᱢᱮᱱᱠᱷᱟᱱ ᱧᱮᱞᱚᱜᱚᱜ ᱠᱟᱱᱟ ᱡᱮ ᱡᱟᱦᱟᱸ ᱨᱮᱜᱮ ᱱᱚᱝᱠᱟᱱᱟᱜ ᱛᱩᱞᱟᱹᱡᱚᱠᱷᱟ ᱠᱚ ᱦᱩᱭᱩᱜ ᱠᱟᱱ ᱫᱚ, ᱡᱟᱦᱟᱸᱭ ᱜᱮ ᱢᱤᱫ ᱵᱟᱨ ᱦᱚᱲ ᱱᱚᱝᱠᱟᱱᱟᱜ ᱛᱩᱞᱟᱹᱡᱚᱠᱷᱟ ᱨᱮᱱᱟᱜ ᱠᱚ ᱨᱤᱠᱟᱹᱭᱮᱫ ᱠᱷᱟᱱ ᱫᱚ, ᱧᱮᱞᱚᱜ ᱠᱟᱱᱟ ᱟᱵᱚ ᱦᱚᱲ ᱦᱚᱯᱚᱱᱟᱜ ᱥᱚᱢᱟᱡᱽ ᱨᱮ, ᱪᱟᱦᱮ ᱚᱱᱟ ᱨᱮᱫᱚ ᱢᱤᱫᱴᱮᱱ ᱟᱛᱳ ᱨᱮ ᱦᱩᱭ ᱦᱚᱪᱚᱣᱟᱱ, ᱢᱤᱫᱴᱮᱱ ᱴᱚᱞᱟ ᱨᱮ ᱦᱩᱭ ᱦᱚᱪᱚᱣᱟᱱ, ᱚᱠᱟ ᱴᱷᱮᱱ ᱪᱚ ᱢᱤᱫᱴᱮᱱ ᱨᱟᱹᱜᱤ ᱨᱟᱯᱟᱹᱜᱤ ᱦᱤᱥᱠᱟᱹ, ᱟᱨ ᱱᱚᱜᱼᱚ ᱱᱚᱝᱠᱟ ᱢᱤᱫᱴᱮᱱ ᱚᱠᱟ ᱴᱷᱮᱱ ᱪᱚ ᱵᱟᱹᱲᱛᱤ ᱜᱚᱫᱚᱜ ᱠᱟᱱᱟ᱾ ᱱᱚᱜᱼᱚ ᱱᱚᱣᱟ ᱛᱮ ᱚᱱᱟ ᱛᱩᱞᱟᱹᱡᱚᱠᱷᱟ ᱫᱚ ᱪᱮᱫ ᱞᱮᱠᱟᱱᱟᱜ ᱢᱮᱫ ᱛᱮ, ᱪᱮᱫ ᱞᱮᱠᱟ ᱫᱷᱟᱨᱟ ᱛᱮᱵᱚᱱ ᱦᱟᱛᱟᱣᱟ, ᱪᱮᱫ ᱞᱮᱠᱟ ᱠᱟᱛᱮ ᱱᱚᱣᱟ ᱛᱩᱞᱟᱹᱡᱚᱠᱷᱟ ᱵᱚᱱ ᱟᱛᱟᱝᱟ, ᱱᱚᱣᱟ ᱵᱟᱵᱚᱫ ᱛᱮ ᱱᱟᱥᱮᱱᱟᱜ ᱟᱢᱟᱜ ᱫᱤᱥ ᱦᱩᱫᱤᱥ ᱵᱟᱰᱟᱭ ᱥᱟᱱᱟᱧ ᱠᱟᱱᱟ᱾ ᱱᱚᱣᱟ ᱛᱩᱞᱟᱹᱡᱚᱠᱷᱟ ᱫᱚ ᱡᱚᱠᱷᱚᱱ ᱡᱟᱦᱟᱸᱭᱮ ᱛᱩᱞᱟᱹᱡᱚᱠᱷᱟᱭᱮᱫᱟᱭ, ᱩᱱ ᱫᱚ ᱢᱤᱫ ᱯᱟᱦᱴᱟ ᱠᱷᱚᱱᱟᱜ ᱚᱱᱟ ᱵᱟᱝ ᱧᱮᱞ ᱠᱟᱛᱮ ᱚᱱᱟ ᱨᱮᱱᱟᱜ ᱥᱟᱱᱟᱢ ᱯᱟᱦᱴᱟ ᱜᱮ ᱟᱵᱚ ᱧᱮᱞ ᱫᱚᱨᱠᱟᱨ ᱠᱟᱱ ᱛᱟᱵᱚᱱᱟ᱾ ᱡᱟᱦᱟᱸᱭ ᱢᱤᱫ ᱦᱚᱲᱮ ᱛᱩᱞᱟᱹᱡᱚᱠᱷᱟ ᱠᱮᱫᱟᱭ, ᱚᱱᱟ ᱛᱟᱭᱚᱢ ᱩᱱᱤᱭᱟᱜ ᱛᱩᱞᱟᱹᱡᱚᱠᱷᱟ ᱪᱮᱛᱟᱱ ᱨᱮᱦᱚᱸ ᱫᱚᱦᱲᱟ ᱛᱮ ᱛᱩᱞᱟᱹᱡᱚᱠᱷᱟ ᱦᱩᱭ ᱫᱟᱲᱮᱭᱟᱜᱼᱟ᱾ ᱢᱮᱱᱢᱮ, ᱛᱩᱞᱟᱹᱡᱚᱠᱷᱟ ᱨᱮ ᱡᱟᱦᱟᱸ ᱠᱚ ᱵᱷᱟᱜᱮᱭᱟᱜ ᱡᱤᱱᱤᱥ, ᱚᱱᱟ ᱠᱚ ᱦᱟᱛᱟᱣ ᱨᱮᱱᱟᱜ ᱢᱟᱱᱚᱥᱤᱠᱚᱛᱟ ᱛᱟᱦᱮᱸ ᱫᱚᱨᱠᱟᱨ, ᱮᱵᱚᱝ ᱡᱟᱦᱟᱸ ᱠᱚ ᱵᱟᱹᱲᱤᱡᱟᱜ ᱠᱟᱱᱟ, ᱚᱱᱟ ᱠᱚᱫᱚ ᱪᱮᱫ ᱠᱚ ᱵᱟᱹᱲᱤᱡᱟᱜ ᱢᱮᱱᱟᱜᱼᱟ, ᱱᱚᱣᱟ ᱠᱚ ᱮᱠᱫᱚᱢ ᱴᱷᱟᱢ ᱴᱷᱟᱢ ᱚᱸᱰᱮ ᱠᱷᱚᱱᱟᱜ ᱯᱟᱸᱡᱟ ᱧᱟᱢ ᱠᱟᱛᱮ ᱚᱱᱟ ᱠᱚᱫᱚ ᱵᱟᱹᱜᱤᱭᱟᱜ ᱫᱚᱨᱠᱟᱨ ᱠᱟᱱᱟ᱾ ᱛᱚ, ᱱᱚᱝᱠᱟ ᱞᱮᱠᱟ ᱠᱟᱛᱮ ᱱᱚᱣᱟ ᱠᱚ ᱨᱮᱱᱟᱜ ᱱᱟᱯᱟᱭ ᱡᱟᱦᱟᱸ ᱵᱳᱜᱮ ᱯᱚᱨᱦᱚ ᱢᱮᱱᱟᱜᱼᱟ, ᱚᱱᱟ ᱟᱵᱚ ᱵᱚᱱ ᱧᱟᱢ ᱫᱟᱲᱮᱭᱟᱜᱼᱟ᱾ ᱮᱱᱠᱷᱟᱱ ᱛᱩᱞᱟᱹᱡᱚᱠᱷᱟ ᱨᱮᱱᱟᱜ ᱦᱚᱸ ᱛᱩᱞᱟᱹᱡᱚᱠᱷᱟ ᱦᱩᱭᱩᱜ ᱞᱟᱹᱠ ᱠᱟᱱᱟ᱾ ᱮᱠᱟᱞ ᱜᱮ᱾ ᱱᱚᱣᱟ ᱡᱟᱦᱟᱸ ᱛᱩᱞᱟᱹᱡᱚᱠᱷᱟ ᱦᱩᱭᱩᱜ ᱠᱟᱱᱟ, ᱱᱚᱣᱟ ᱛᱩᱞᱟᱹᱡᱚᱠᱷᱟ ᱦᱚᱸ ᱚᱱᱠᱟ ᱞᱮᱠᱟᱛᱮ ᱠᱚᱨᱟᱣ ᱦᱩᱭᱩᱜᱼᱟ ᱡᱮ ᱱᱚᱣᱟ ᱨᱮᱭᱟᱜ ᱡᱟᱦᱟᱸ ᱯᱟᱹᱨᱥᱤ ᱵᱮᱣᱦᱟᱨᱚᱜᱼᱟ ᱥᱮ ᱡᱟᱦᱟᱸ ᱨᱚᱲᱚᱜ ᱠᱟᱱᱟ, ᱚᱱᱟ ᱨᱚᱲ ᱨᱮᱱᱟᱜ ᱡᱟᱦᱟᱸ ᱫᱨᱤᱥᱴᱤᱵᱷᱚᱝᱜᱤ, ᱚᱱᱟ ᱦᱚᱸ ᱱᱟᱯᱟᱭ ᱫᱚᱦᱚ ᱞᱟᱹᱠᱛᱤ ᱠᱟᱱᱟ᱾ ᱚᱠᱟ ᱞᱮᱠᱟ ᱨᱚᱲ ᱦᱩᱭᱩᱜ ᱠᱟᱱᱟ, ᱚᱱᱟ ᱪᱮᱛᱟᱱ ᱨᱮᱦᱚᱸ ᱚᱱᱟ ᱨᱮᱱᱟᱜ ᱚᱨᱥᱚᱝ ᱚᱠᱟ ᱞᱮᱠᱟ ᱯᱟᱲᱟᱜᱼᱟ, ᱚᱱᱟ ᱠᱤᱱᱛᱩ ᱟᱹᱰᱤ ᱡᱚᱠᱷᱚᱡ ᱮ ᱱᱤᱨᱵᱷᱚᱨᱟᱭ ᱚᱱᱟᱨᱮ᱾ ᱱᱚᱣᱟ ᱫᱚ ᱨᱚᱲ ᱡᱚᱠᱷᱟᱱ ᱡᱮᱞᱮᱠᱟ, ᱚᱱᱠᱟ ᱛᱩᱞᱟᱹᱡᱚᱠᱷᱟ ᱨᱮᱱᱟᱜ ᱛᱩᱞᱟᱹᱡᱚᱠᱷᱟᱭ ᱵᱮᱨ ᱨᱮᱦᱚᱸ ᱱᱚᱜᱼᱚ ᱱᱚᱣᱟ ᱠᱟᱛᱷᱟ ᱫᱤᱥᱟᱹ ᱞᱟᱹᱠ ᱠᱟᱱᱟ᱾ ᱮᱠᱟᱞ, ᱮᱠᱟᱞ᱾ ᱱᱟᱥᱮᱱᱟᱜ ᱥᱚᱢᱟᱡᱽ ᱥᱮᱫ ᱞᱟᱝ ᱠᱚᱭᱚᱜ ᱞᱮᱜᱮ᱾ ᱟᱵᱚᱣᱟᱜ ᱥᱚᱢᱟᱡᱽ ᱟᱹᱨᱤ ᱠᱚᱨᱮ ᱡᱟᱦᱟᱸ ᱠᱚ ᱥᱩᱫᱷᱟᱹᱨᱱᱟ ᱠᱚ ᱧᱮᱞᱚᱜᱚᱜ ᱠᱟᱱ ᱫᱚ, ᱟᱨ ᱵᱟᱠᱷᱟᱱ ᱡᱟᱦᱟᱸ ᱥᱩᱫᱷᱟᱹᱨᱱᱟ ᱠᱚ ᱟᱹᱜᱩᱭ ᱨᱮᱱᱟᱜ ᱢᱤᱫᱴᱮᱱ ᱢᱚᱱᱮ ᱦᱩᱭᱩᱜ ᱠᱟᱱ ᱫᱚ, ᱱᱚᱣᱟ ᱠᱚ ᱟᱹᱜᱩᱭ ᱢᱟᱲᱟᱝ ᱨᱮᱦᱚᱸ ᱟᱵᱚ ᱠᱚ ᱢᱩᱫᱽᱨᱮ ᱛᱩᱞᱟᱹᱡᱚᱠᱷᱟ ᱦᱩᱭᱩᱜ ᱨᱮᱱᱟᱜ ᱞᱟᱹᱠᱛᱤ ᱠᱟᱱᱟ᱾ ᱮᱠᱟᱞ ᱜᱮ᱾ ᱱᱤᱛᱚᱜ ᱟᱵᱚᱣᱟᱜ ᱡᱟᱦᱟᱸ ᱥᱟᱶᱛᱟ ᱨᱮᱱᱟᱜ ᱡᱟᱦᱟᱸ ᱠᱟᱴᱷᱟᱢᱳ ᱟᱹᱰᱤ ᱯᱟᱹᱦᱤᱞ ᱨᱮ ᱵᱮᱱᱟᱣ ᱞᱮᱱᱟ, ᱢᱮᱱᱠᱷᱟᱱ ᱱᱤᱛᱚᱜᱟᱜ ᱚᱠᱛᱚ ᱨᱮ ᱟᱹᱰᱤ ᱜᱟᱱ ᱟᱵᱚ ᱦᱚᱨ ᱰᱟᱦᱟᱨ ᱵᱚᱱ ᱛᱟᱲᱟᱢ ᱯᱟᱨᱚᱢ ᱟᱹᱜᱩ ᱟᱠᱟᱫᱟ᱾ ᱱᱚᱣᱟ ᱚᱠᱛᱚ ᱨᱮ ᱚᱱᱟ ᱠᱚ ᱟᱵᱚᱣᱟᱜ ᱡᱟᱦᱟᱸ ᱠᱚ ᱢᱮᱱᱟᱜ ᱛᱟᱵᱚᱱᱟ ᱥᱟᱶᱛᱟ ᱨᱮ, ᱚᱱᱟ ᱠᱚᱨᱮᱱᱟᱜ ᱚᱠᱟ ᱠᱚ ᱵᱷᱟᱜᱮᱭᱟᱜ ᱠᱟᱱᱟ, ᱚᱠᱟ ᱠᱚ ᱵᱟᱹᱲᱤᱡᱟᱜ ᱠᱟᱱᱟ, ᱱᱚᱣᱟ ᱦᱚᱸ ᱟᱵᱚ ᱧᱮᱞ ᱞᱟᱜᱟᱣ ᱵᱚᱱᱟ᱾ ᱡᱟᱦᱟᱸᱭ ᱠᱚ ᱛᱮᱦᱮᱧ ᱚᱱᱟ ᱠᱚ ᱵᱟᱵᱚᱫ ᱛᱮ ᱠᱟᱛᱷᱟ ᱠᱚ ᱨᱟᱠᱟᱵ ᱮᱫᱟ, ᱚᱱᱟ ᱠᱚ ᱱᱟᱯᱟᱭ ᱛᱮ ᱟᱵᱚ ᱦᱚᱸ ᱛᱩᱞᱟᱹᱡᱚᱠᱷᱟ ᱞᱟᱜᱟᱣ ᱵᱚᱱᱟ ᱡᱮ ᱚᱱᱟᱨᱮ ᱥᱟᱹᱨᱤ ᱥᱟᱹᱨᱤ ᱜᱮ ᱠᱤ ᱚᱱᱟᱨᱮ ᱵᱟᱹᱲᱤᱡ ᱢᱮᱱᱟᱜᱼᱟ ᱥᱮ ᱵᱟᱹᱱᱩᱜᱼᱟ᱾ ᱛᱚ, ᱱᱚᱝᱠᱟ ᱞᱮᱠᱟ ᱠᱟᱛᱮ ᱱᱚᱣᱟ ᱠᱚ ᱛᱩᱞᱟᱹᱡᱚᱠᱷᱟ ᱨᱮᱭᱟᱜ ᱞᱟᱹᱠᱛᱤ ᱢᱮᱱᱟᱜ ᱟᱠᱟᱫᱟ᱾ ᱟᱵᱚᱣᱟᱜ ᱥᱚᱢᱟᱡᱽ ᱨᱮ ᱫᱩᱯᱲᱩᱵ ᱠᱚᱨᱮ, ᱜᱟᱞᱚᱪ ᱜᱟᱞᱢᱟᱨᱟᱣ ᱟᱠᱷᱲᱟ ᱠᱚᱨᱮ, ᱫᱷᱚᱨᱚᱢ ᱠᱚᱨᱚᱢ ᱠᱚᱨᱮ, ᱡᱚᱠᱷᱚᱱ ᱜᱮ ᱢᱟᱹᱡᱷᱤ ᱢᱚᱬᱮ ᱦᱚᱲ ᱠᱚ ᱫᱩᱲᱩᱵᱚᱜ ᱠᱟᱱ ᱛᱟᱵᱚᱱᱟ, ᱩᱱ ᱚᱠᱛᱮ ᱱᱚᱜᱼᱚ ᱱᱚᱣᱟ ᱡᱟᱦᱟᱸ ᱠᱩᱠᱞᱤ ᱨᱟᱠᱟᱵ ᱨᱮᱱᱟᱜ, ᱡᱟᱦᱟᱱᱟᱜ ᱟᱹᱱ ᱟᱹᱨᱤ ᱠᱚᱜᱮ, ᱡᱟᱦᱟᱱᱟᱜ ᱜᱷᱚᱴᱚᱱ ᱠᱚᱜᱮ ᱛᱩᱞᱟᱹᱡᱚᱠᱷᱟᱭ ᱨᱮᱱᱟᱜ ᱛᱤᱱᱟᱹᱜ ᱜᱟᱱ ᱪᱚᱞᱚᱱ ᱠᱚ ᱢᱮᱱᱟᱜᱼᱟ? ᱟᱨ ᱟᱛᱳ ᱢᱚᱬᱮ ᱦᱚᱲ ᱠᱚ ᱱᱚᱜᱼᱚ ᱱᱚᱝᱠᱟᱱᱟᱜ ᱠᱩᱠᱞᱤ ᱠᱚᱫᱚ ᱪᱮᱫ ᱞᱮᱠᱟᱱᱟᱜ ᱢᱮᱫ ᱛᱮᱠᱚ ᱧᱮᱞᱟᱜ ᱠᱟᱱᱟ? ᱱᱚᱝᱠᱟ ᱪᱮᱫ ᱠᱩᱠᱞᱤ ᱨᱟᱠᱟᱵ, ᱱᱚᱣᱟ ᱫᱚ ᱨᱟᱠᱟᱵ ᱜᱟᱱᱚᱜ ᱜᱮᱭᱟ, ᱨᱟᱠᱟᱵ ᱨᱮᱭᱟᱜ ᱡᱟᱭᱜᱟ ᱫᱚ ᱢᱮᱱᱟᱜ ᱜᱮᱭᱟ, ᱢᱮᱱᱠᱷᱟᱱ ᱚᱱᱟ ᱨᱮᱱᱟᱜ ᱛᱮᱞᱟ ᱮᱢᱚᱜ ᱠᱟᱱᱟ ᱥᱮ ᱵᱟᱝ, ᱱᱚᱣᱟ ᱜᱮ ᱦᱩᱭᱩᱜ ᱠᱟᱱᱟ ᱢᱟᱨᱟᱝ ᱠᱟᱛᱷᱟ᱾ ᱡᱮᱞᱮᱠᱟ ᱢᱤᱫ ᱚᱠᱛᱚ ᱨᱮ ᱟᱵᱚᱣᱟᱜ ᱥᱚᱢᱟᱡᱽ ᱨᱮ ᱦᱟᱺᱰᱤ ᱯᱟᱹᱣᱨᱟᱹ ᱨᱮᱱᱟᱜ ᱵᱮᱣᱦᱟᱨ ᱥᱮ ᱪᱚᱞ ᱟᱹᱰᱤ ᱵᱟᱹᱲᱛᱤ ᱛᱟᱦᱮᱸ ᱠᱟᱱᱟ, ᱢᱮᱱᱠᱷᱟᱱ ᱢᱤᱫ ᱛᱷᱚᱠ ᱨᱮᱱ ᱦᱚᱲ ᱱᱚᱰᱮ ᱠᱩᱠᱞᱤ ᱠᱚ ᱨᱟᱠᱟᱵ ᱠᱮᱫᱟ ᱥᱮ ᱱᱚᱣᱟ ᱠᱚ ᱛᱩᱞᱟᱹ ᱡᱚᱠᱷᱟ ᱠᱮᱫᱟ ᱡᱮ ᱟᱵᱚᱣᱟᱜ ᱯᱟᱹᱣᱨᱟᱹ ᱨᱮᱱᱟᱜ ᱵᱮᱣᱦᱟᱨ, ᱯᱟᱹᱣᱨᱟᱹ ᱫᱚ ᱡᱟᱹᱥᱛᱤ ᱵᱟᱹᱱᱩᱜᱼᱟ, ᱥᱚᱢᱟᱡᱽ ᱨᱮ ᱡᱟᱦᱟᱸ ᱢᱮᱱᱟᱜ ᱛᱟᱵᱚᱱᱟ ᱥᱮᱨᱣᱟ ᱨᱮ ᱦᱟᱺᱰᱤ ᱨᱮᱱᱟᱜ ᱵᱮᱣᱦᱟᱨ, ᱛᱚ ᱱᱚᱣᱟ ᱫᱚ ᱫᱷᱚᱨᱚᱢ ᱨᱮᱭᱟᱜ ᱠᱟᱱᱟ, ᱫᱷᱚᱨᱚᱢ ᱨᱮᱭᱟᱜ ᱡᱟᱦᱟᱸ ᱱᱤᱭᱚᱢ ᱞᱮᱠᱟᱛᱮ ᱚᱸᱰᱮ ᱜᱮᱵᱚᱱ ᱵᱮᱣᱦᱟᱨᱟ᱾ ᱦᱟᱴ ᱨᱮ ᱥᱮ ᱯᱟᱛᱟ ᱨᱮ ᱫᱚ ᱪᱮᱫᱟᱜ ᱵᱚᱱ ᱤᱫᱤᱭᱟ? ᱱᱚᱝᱠᱟ ᱞᱮᱠᱟᱱᱟᱜ ᱠᱩᱠᱞᱤ ᱠᱚ ᱨᱟᱠᱟᱵ ᱠᱮᱫ ᱛᱮ ᱱᱤᱛᱚᱜ ᱱᱚᱣᱟ ᱨᱮᱱᱟᱜ ᱵᱮᱣᱦᱟᱨ ᱯᱟᱹᱦᱤᱞ ᱠᱷᱚᱱᱟᱜ ᱫᱚ ᱠᱤᱪᱷᱩ ᱨᱮᱦᱚᱸ ᱠᱚᱢ ᱟᱠᱟᱱᱟ᱾ ᱮᱠᱮᱱ ᱤᱱᱟᱹ ᱥᱩᱢᱩᱝ ᱫᱚ ᱵᱟᱝ, ᱟᱵᱚᱣᱟᱜ ᱥᱟᱶᱛᱟ ᱨᱮ ᱱᱚᱝᱠᱟ ᱦᱚᱸᱠᱚ ᱞᱟᱹᱭ ᱛᱟᱦᱮᱱ ᱡᱮ ᱠᱩᱲᱤ ᱜᱤᱫᱽᱨᱟᱹ ᱫᱚ ᱮᱴᱟᱜ ᱦᱚᱲᱟᱜ ᱚᱲᱟᱜ ᱨᱮᱱᱟᱜ ᱪᱩᱞᱦᱟᱹ ᱠᱚ ᱚᱝᱟ, ᱱᱚᱝᱠᱟ ᱞᱮᱠᱟᱱᱟᱜ ᱢᱤᱫᱴᱮᱱ ᱯᱟᱹᱛᱭᱟᱹᱣ ᱛᱟᱦᱮᱸ ᱠᱟᱱᱟ᱾ ᱢᱮᱱᱠᱷᱟᱱ ᱱᱚᱰᱮ ᱠᱩᱠᱞᱤ ᱥᱮᱴᱮᱨᱮᱱᱟ ᱡᱮ ᱪᱮᱫᱟᱜ ᱠᱩᱲᱤ ᱜᱤᱫᱽᱨᱟᱹ ᱫᱚ ᱚᱞᱚᱜ ᱯᱟᱲᱦᱟᱣ ᱥᱮᱬᱟ ᱨᱮᱭᱟᱜ ᱠᱤ ᱟᱹᱭᱫᱟᱹᱨ ᱵᱟᱹᱱᱩᱜ ᱛᱟᱠᱚᱣᱟ? ᱮᱱᱠᱷᱟᱱ ᱢᱤᱫ ᱛᱷᱚᱠ ᱨᱮᱱ ᱥᱚᱢᱟᱡᱽ ᱠᱟᱹᱢᱤᱭᱟᱹ ᱠᱚ, ᱥᱩᱥᱟᱹᱨᱤᱭᱟᱹ ᱠᱚ ᱱᱚᱜᱼᱚ ᱱᱟ ᱠᱩᱠᱞᱤ ᱠᱚ ᱨᱟᱠᱟᱵ ᱠᱮᱫᱟ᱾ ᱟᱨ ᱱᱚᱣᱟ ᱠᱩᱠᱞᱤ ᱨᱮᱱᱟᱜ ᱮᱜᱮᱱᱥᱴ ᱨᱮ ᱚᱱᱠᱟᱱᱟᱜ ᱛᱮᱞᱟ ᱡᱟᱦᱟᱸᱭ ᱱᱚᱣᱟ ᱛᱮᱞᱟ ᱱᱚᱝᱠᱟ ᱵᱟᱝ ᱠᱚ ᱮᱢ ᱫᱟᱲᱮᱭᱟᱫᱟ ᱡᱮ ᱠᱩᱲᱤ ᱜᱤᱫᱽᱨᱟᱹ ᱟᱸᱡᱚᱢ ᱠᱮᱫ ᱛᱟᱵᱚᱱᱟᱯᱮ ᱛᱩᱞᱟᱹᱡᱚᱠᱷᱟ ᱜᱮ ᱞᱟᱦᱟᱱᱛᱤ ᱨᱮᱭᱟᱜ ᱦᱚᱨ ᱰᱟᱦᱟᱨ, ᱱᱚᱣᱟ ᱵᱟᱵᱚᱛ ᱛᱮ ᱮᱥᱤᱥᱴᱮᱱᱴ ᱯᱨᱚᱯᱷᱮᱥᱚᱨ ᱥᱨᱤᱯᱚᱛᱤ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱩᱛᱩᱞᱟᱞ ᱥᱚᱨᱮᱱ᱾ ᱟᱨ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱠᱷᱟᱱᱫᱩᱨᱟᱢ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱫᱷᱩᱱᱩ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱞᱟᱭᱚᱢ ᱨᱮ ᱜᱞᱳᱵᱟᱞ ᱣᱟᱨᱢᱤᱝ ᱨᱮᱱᱟᱜ ᱚᱨᱥᱚᱝ, ᱱᱚᱣᱟ ᱵᱟᱵᱚᱛ ᱛᱮ ᱛᱷᱩᱛᱤᱭᱟᱭ ᱢᱤᱥᱛᱨᱤ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾